ᱡᱟᱦᱟᱸᱭ ᱠᱚ ᱥᱮᱞᱮᱫ ᱞᱮᱱ ᱛᱟᱵᱚᱱᱟ, ᱡᱟᱦᱟᱸᱭ ᱠᱚ ᱯᱮᱯᱟᱨ ᱠᱚ ᱥᱟᱢᱟᱝ ᱠᱮᱫᱟ, ᱚᱱᱟ ᱥᱟᱶᱛᱮ ᱡᱟᱦᱟᱸᱭ ᱯᱮᱲᱟ ᱠᱚ ᱱᱚᱰᱮ ᱠᱚ ᱦᱮᱡ ᱮᱱᱟ, ᱫᱩᱞᱟᱞ ᱵᱟᱹᱵᱩ, ᱟᱹᱰᱤᱜᱟᱱ ᱢᱟᱭᱛᱤ, ᱥᱚᱯᱚᱱ ᱵᱟᱹᱵᱩ, ᱱᱩᱠᱩ ᱠᱚᱦᱚᱸ ᱟᱭᱢᱟ ᱟᱭᱢᱟ ᱥᱟᱨᱦᱟᱣ᱾ ᱟᱨ ᱟᱯᱮ ᱠᱚ ᱡᱟᱦᱟᱸᱭ ᱠᱚ ᱵᱷᱟᱹᱜᱤ ᱞᱮᱠᱟ ᱛᱮᱯᱮ ᱟᱸᱡᱚᱢ ᱠᱮᱫ ᱛᱟᱵᱚᱱᱟ, ᱡᱟᱹᱱᱤᱡ ᱠᱷᱟᱱ ᱚᱰᱤᱭᱮᱱᱥ ᱯᱟᱦᱴᱟ ᱠᱷᱚᱱ ᱟᱨᱦᱚᱸ ᱴᱟᱭᱤᱢ ᱛᱟᱦᱮᱱ ᱠᱷᱟᱱ, ᱥᱚᱢᱚᱭ ᱛᱟᱦᱮᱱ ᱠᱷᱟᱱ, ᱨᱚᱲ ᱞᱮᱠᱷᱟᱱ ᱚᱱᱛᱮᱱᱟᱜ ᱠᱟᱛᱷᱟ ᱠᱚᱦᱚᱸ ᱵᱚᱱ ᱟᱸᱡᱚᱢ ᱠᱮᱭᱟ᱾ ᱩᱱᱟᱹᱜ ᱫᱚ ᱥᱚᱢᱚᱭ ᱵᱟᱹᱱᱩᱜᱼᱟ᱾ ᱡᱟᱠ, ᱱᱚᱣᱟ ᱥᱮᱥᱚᱱ ᱫᱚ ᱢᱩᱪᱟᱹᱫ ᱠᱮᱫ ᱛᱟᱵᱚᱱᱟ ᱱᱚᱣᱟ ᱥᱚᱵᱷᱟ ᱨᱮᱱ ᱥᱚᱵᱷᱟ ᱜᱚᱢᱠᱮ, ᱟᱨ ᱵᱷᱟᱹᱜᱤ ᱞᱮᱠᱟᱛᱮᱭ ᱪᱟᱞᱟᱣ ᱠᱮᱫᱟ᱾ ᱚᱱᱟ ᱦᱚᱛᱮᱡ ᱛᱮ ᱩᱱᱤ ᱦᱚᱸ ᱟᱭᱢᱟ ᱜᱩᱱ ᱢᱟᱱᱟᱣ ᱟᱨ ᱥᱟᱨᱦᱟᱣ ᱤᱧ ᱪᱟᱞᱟᱭ᱾ ᱱᱤᱛᱚᱜ ᱫᱚ ᱠᱚᱱᱠᱞᱩᱰᱤᱝ ᱥᱮᱥᱚᱱ᱾ ᱱᱤᱛᱚᱜ ᱫᱚ ᱠᱚᱱᱠᱞᱩᱰᱤᱝ ᱥᱮᱥᱚᱱ᱾ ᱠᱚᱱᱠᱞᱩᱰᱤᱝ ᱥᱮᱥᱚᱱ᱾ ᱱᱚᱜᱼᱚᱭ ᱡᱟᱦᱟᱸ ᱵᱚᱱ ᱜᱟᱞᱢᱟᱨᱟᱣ ᱠᱮᱫ ᱥᱮᱛᱟᱜ ᱠᱷᱚᱱ, ᱚᱱᱟᱨᱮ ᱠᱟᱹᱴᱤᱡ ᱵᱚᱱ ᱠᱚᱱᱠᱞᱩᱰᱟ ᱠᱤᱪᱷᱩ ᱡᱤᱱᱤᱥ, ᱢᱟᱱᱮ ᱪᱮᱫ ᱠᱚ ᱦᱩᱭᱱᱟ ᱵᱟᱝ ᱦᱩᱭᱱᱟ ᱥᱚᱵ ᱥᱮᱴᱮᱡ, ᱟᱨ ᱪᱮᱫ ᱵᱚᱱ ᱫᱟᱹᱵᱤ ᱠᱚ ᱥᱮ ᱪᱮᱫ ᱵᱚᱱ ᱠᱟᱹᱢᱤᱭᱟ, ᱚᱱᱟ ᱠᱚ ᱤᱫᱤ ᱠᱟᱛᱮ ᱱᱟᱥᱮᱱᱟᱜ ᱜᱟᱞᱢᱟᱨᱟᱣ᱾ ᱱᱚᱣᱟ ᱨᱮ ᱯᱮᱲᱟ ᱞᱮᱠᱟᱛᱮ ᱫᱚ ᱦᱟᱸᱜ ᱥᱚᱯᱚᱱ ᱵᱟᱹᱵᱩ ᱢᱟ ᱢᱮᱱᱟᱭ ᱜᱮ, ᱪᱮᱭᱟᱨᱢᱮᱱ ᱯᱨᱟᱭᱢᱟᱨᱤ ᱮᱰᱩᱠᱮᱥᱚᱱ ᱵᱳᱨᱰ, ᱟᱨ ᱟᱨᱫᱟᱥ ᱫᱚ ᱞᱚᱜᱚᱱᱚᱜ ᱠᱟᱱᱟᱭ, ᱚᱱᱟ ᱦᱚᱛᱮᱡ ᱛᱮ ᱡᱩᱫᱤ ᱥᱚᱢᱚᱭ ᱛᱟᱦᱮᱱ ᱠᱷᱟᱱ ᱫᱚ, ᱛᱤᱱ ᱜᱷᱟᱹᱲᱤᱡ ᱥᱚᱢᱚᱭ ᱛᱟᱦᱮᱱᱟ, ᱩᱱᱤ ᱫᱚ ᱢᱮᱱᱟᱭ ᱜᱮ ᱛᱟᱵᱚᱱᱟ᱾ ᱱᱚᱰᱮ ᱟᱨᱤᱧ ᱫᱮᱵᱟᱣᱟᱭ ᱠᱟᱱᱟ ᱰᱚᱠᱴᱚᱨ ᱫᱮᱵᱚᱞ ᱥᱚᱨᱮᱱ᱾ ᱰᱚᱠᱴᱚᱨ ᱫᱮᱵᱚᱞ ᱥᱚᱨᱮᱱ ᱟᱨ ᱢᱚᱝᱜᱚᱞ ᱥᱚᱨᱮᱱ᱾ ᱰᱚᱠᱴᱚᱨ ᱫᱮᱵᱚᱞ ᱥᱚᱨᱮᱱ ᱟᱨ ᱢᱚᱝᱜᱚᱞ ᱥᱚᱨᱮᱱ, ᱢᱟ ᱦᱤᱡᱩᱜ ᱛᱟᱵᱚᱱ ᱵᱮᱱ᱾ ᱢᱟᱱᱚᱛᱟᱱ ᱜᱳᱵᱤᱱᱫᱚ ᱯᱨᱚᱥᱟᱫᱽ ᱦᱮᱢᱵᱨᱚᱢ ᱦᱚᱸ ᱢᱟ ᱱᱚᱣᱟ ᱫᱷᱟᱨᱮ ᱦᱤᱡᱩᱜ ᱛᱟᱵᱚᱱ ᱢᱮ᱾ ᱜᱳᱵᱤᱱᱫᱚ ᱯᱨᱚᱥᱟᱫᱽ ᱦᱮᱢᱵᱨᱚᱢ᱾ ᱮᱰᱩᱠᱮᱥᱚᱱ ᱪᱮᱛᱟᱱ ᱨᱮ, ᱞᱮᱝᱜᱩᱭᱮᱡᱽ ᱨᱮᱱᱟᱜ ᱮᱰᱩᱠᱮᱥᱚᱱ ᱢᱟ ᱟᱹᱰᱤ ᱢᱟᱨᱟᱝ ᱥᱟᱛᱟᱢ ᱠᱟᱱ᱾ ᱟᱨ ᱮᱱᱟᱝ ᱨᱤᱧ ᱞᱟᱹᱭ ᱠᱮᱫ ᱡᱮ ᱥᱟᱱᱛᱟᱲᱤ ᱞᱮᱝᱜᱩᱭᱮᱡᱽ ᱫᱚ ᱜᱨᱳᱭᱤᱝ ᱥᱴᱮᱡᱽ ᱠᱟᱱᱛᱮ, ᱚᱱᱟ ᱦᱚᱛᱮᱡ ᱛᱮ ᱟᱭᱢᱟ ᱤᱭᱟᱹ ᱫᱚ ᱟᱱᱟᱴ ᱠᱚᱫᱚ ᱢᱮᱱᱟᱜ ᱜᱮ ᱛᱟᱵᱚᱱᱟ᱾ ᱟᱫᱚ ᱟᱭᱢᱟ ᱜᱮ ᱜᱟᱞᱢᱟᱨᱟᱣ ᱫᱚ ᱪᱟᱞᱟᱜᱼᱟ, ᱜᱟᱞᱢᱟᱨᱟᱣ ᱟᱠᱟᱫ ᱜᱮᱭᱟ ᱵᱚᱱ᱾ ᱱᱟᱥᱮᱱᱟᱜ ᱦᱟᱸᱜ ᱫᱟᱢᱟ ᱟᱨ ᱠᱤᱪᱷᱩ ᱠᱟᱛᱷᱟ ᱵᱚᱱ ᱟᱸᱡᱚᱢᱟ ᱢᱟᱱᱚᱛᱟᱱ ᱴᱷᱮᱱ ᱠᱷᱚᱱ᱾ ᱱᱤᱛᱚᱜ ᱫᱚ ᱱᱩᱠᱤᱱ ᱵᱚᱱ ᱟᱛᱟᱝ ᱫᱟᱨᱟᱢ ᱞᱮᱠᱤᱱ ᱜᱮ᱾ ᱛᱚᱯᱚᱱ ᱢᱩᱨᱢᱩ ᱵᱚᱱ ᱟᱛᱟᱝ ᱠᱟᱫᱮᱭᱟ᱾ ᱰᱚᱠᱴᱚᱨ ᱫᱮᱵᱚᱞ ᱥᱚᱨᱮᱱ ᱵᱟᱦᱟ ᱮᱢ ᱠᱟᱛᱮ ᱵᱚᱱ ᱟᱛᱟᱝ ᱫᱟᱨᱟᱢ᱾ ᱢᱚᱝᱜᱚᱞ ᱥᱚᱨᱮᱱ ᱱᱚᱣᱟ ᱠᱟᱛᱮ ᱟᱨ ᱜᱳᱵᱤᱱᱫ ᱯᱨᱚᱥᱟᱫᱽ ᱦᱮᱢᱵᱨᱚᱢ᱾ ᱥᱚᱯᱚᱱ ᱵᱟᱹᱵᱩ ᱫᱚ ᱱᱩᱠᱩ ᱥᱟᱞᱟᱜ ᱛᱟᱭᱱᱚᱢ ᱨᱮ᱾ ᱱᱤᱛᱚᱜ ᱫᱚ ᱦᱟᱸᱜ ᱠᱚᱱᱠᱞᱩᱰᱤᱝ ᱠᱟᱛᱮ ᱜᱮ ᱠᱟᱹᱴᱤᱡ ᱵᱚᱱ ᱧᱮᱞ ᱵᱟᱲᱟ ᱟᱠᱟᱫᱟ᱾ ᱟᱹᱰᱤ ᱩᱛᱟᱹᱨ ᱠᱟᱛᱷᱟ ᱠᱚ ᱨᱟᱠᱟᱵ ᱦᱮᱡ ᱟᱠᱟᱱᱟ ᱮᱱᱟᱝ ᱥᱮᱛᱟᱜ ᱠᱷᱚᱱ᱾ ᱟᱭᱢᱟ ᱫᱟᱢᱟᱱ ᱠᱟᱛᱷᱟ ᱜᱮᱠᱚ ᱮᱢ ᱟᱠᱟᱫ ᱵᱚᱱᱟ, ᱯᱮᱯᱟᱨ ᱡᱟᱦᱟᱸᱭ ᱠᱚ ᱮᱢ ᱟᱠᱟᱫᱟ, ᱩᱱᱠᱩ ᱴᱷᱮᱱ ᱟᱭᱢᱟ ᱵᱚᱱ ᱟᱸᱡᱚᱢ ᱟᱠᱟᱫᱟ᱾ ᱟᱨᱦᱚᱸ ᱡᱟᱹᱱᱤᱡ ᱵᱚᱱ ᱟᱸᱡᱚᱢ ᱫᱟᱲᱮᱭᱟᱜ ᱠᱮᱭᱟ ᱟᱭᱢᱟ ᱠᱟᱛᱷᱟ ᱜᱮ ᱚᱰᱤᱭᱮᱱᱥ ᱥᱮᱱ ᱠᱷᱚᱱ᱾ ᱢᱤᱫ ᱫᱤᱱ ᱨᱮᱱᱟᱜ ᱥᱮᱢᱤᱱᱟᱨ ᱨᱮ ᱡᱚᱛᱚ ᱦᱚᱲ ᱮᱰᱡᱟᱥᱴ ᱠᱟᱛᱮ ᱡᱚᱛᱚ ᱦᱚᱲᱟᱜ ᱚᱲᱮ ᱚᱲᱯᱟᱛ ᱜᱟᱞᱢᱟᱨᱟᱣ ᱫᱚ ᱩᱱᱟᱹᱜ ᱫᱟᱣ ᱫᱚ ᱵᱟᱹᱱᱩᱜᱼᱟ᱾ ᱮᱱᱦᱚᱸ ᱟᱹᱛᱷᱟᱹᱱ ᱦᱮᱡ ᱟᱠᱟᱱᱟ, ᱟᱹᱛᱷᱟᱹᱱ ᱠᱟᱛᱷᱟ ᱜᱮ ᱵᱟᱲᱟᱭᱟ ᱵᱟᱝ ᱵᱟᱲᱟᱭᱟ᱾ ᱱᱤᱛᱚᱜ ᱠᱚ ᱠᱟᱹᱴᱤᱡ ᱥᱟᱢᱟᱝ ᱟᱨ ᱫᱤᱥ ᱦᱩᱫᱤᱥ ᱠᱚ ᱪᱟᱞᱟᱣ ᱮᱱᱟ ᱱᱤᱛ ᱨᱮᱱ ᱱᱩᱠᱩ ᱢᱟᱱᱚᱛᱟᱱ ᱠᱚ᱾ ᱯᱳᱭᱞᱳ ᱨᱮ ᱢᱟᱱᱚᱛᱟᱱ ᱢᱚᱝᱜᱚᱞ ᱥᱚᱨᱮᱱ, ᱡᱟᱦᱟᱸᱭ ᱫᱚ ᱢᱤᱫ ᱩᱠᱤᱞ ᱠᱟᱱᱟᱭ ᱟᱨ ᱯᱟᱹᱨᱥᱤ ᱠᱟᱹᱢᱤᱭᱟᱹ ᱠᱚᱦᱚᱸ ᱠᱟᱱᱟᱭ, ᱥᱟᱱᱛᱟᱲᱤ ᱯᱟᱹᱨᱥᱤ ᱟᱱᱫᱳᱞᱚᱱ ᱨᱮᱱ ᱦᱚᱲ ᱦᱚᱸ ᱠᱟᱱᱟᱭ ᱟᱨ ᱢᱟᱫᱽᱨᱟᱥᱟ ᱥᱟᱨᱵᱷᱤᱥ ᱠᱚᱢᱤᱥᱚᱱ ᱨᱮᱱ ᱞᱚ ᱚᱯᱷᱤᱥᱟᱨ, ᱳᱭᱮᱥᱴ ᱵᱮᱝᱜᱚᱞ, ᱢᱚᱝᱜᱚᱞ ᱥᱚᱨᱮᱱ᱾ ᱟᱪᱪᱷᱟ, ᱱᱩᱠᱤᱱ ᱦᱟᱸᱜ ᱟᱹᱠᱤᱱ ᱵᱷᱤᱛᱨᱤ ᱨᱮᱜᱮ ᱮᱰᱡᱟᱥᱴᱢᱮᱱᱴ ᱢᱮᱱᱟᱜᱼᱟ᱾ ᱢᱟᱱᱚᱛᱟᱱ ᱰᱚᱠᱴᱚᱨ ᱫᱮᱵᱚᱱ ᱥᱚᱨᱮᱱ ᱫᱚ ᱞᱚᱜᱚᱱᱮ ᱠᱟᱹᱢᱤ ᱢᱮᱱᱟᱜ ᱠᱷᱟᱹᱛᱤᱨ ᱞᱚᱜᱚᱱ ᱨᱩᱣᱟᱹᱲ ᱦᱚᱛᱮᱡ ᱛᱮ ᱩᱱᱤ ᱵᱚᱱ ᱞᱟᱦᱟᱭᱮ ᱠᱟᱱᱟ, ᱰᱚᱠᱴᱚᱨ ᱫᱮᱵᱚᱱ ᱥᱚᱨᱮᱱ᱾ ᱛᱮᱦᱮᱧᱟᱜ ᱱᱚᱣᱟ ᱥᱚᱵᱷᱟ ᱨᱮᱱ ᱥᱚᱵᱷᱟ ᱜᱚᱢᱠᱮ ᱥᱟᱶᱛᱮ ᱥᱴᱮᱡᱽ ᱪᱮᱛᱟᱱ ᱨᱮ ᱥᱮᱴᱮᱨ ᱟᱠᱟᱱ ᱯᱮᱲᱟ ᱠᱚ ᱟᱨ ᱚᱰᱤᱭᱮᱱᱥ ᱞᱮᱠᱟᱛᱮ ᱢᱮᱱᱟᱜ ᱠᱚ ᱢᱟᱱᱚᱛᱟᱱ ᱥᱮᱪᱮᱫ ᱫᱚᱨᱚᱫᱤᱭᱟᱹ, ᱥᱟᱶᱛᱟ ᱫᱚᱨᱚᱫᱤᱭᱟᱹ ᱟᱨ ᱯᱮᱲᱟ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ ᱟᱨ ᱥᱟᱶᱛᱮ ᱰᱷᱤᱠᱱᱟᱹ ᱥᱟᱨᱱᱟ ᱫᱷᱚᱨᱚᱢ ᱟᱥᱨᱚᱢ ᱯᱟᱦᱴᱟ ᱠᱷᱚᱱ ᱥᱟᱹᱜᱩᱱ ᱡᱚᱦᱟᱨ ᱛᱟᱦᱮᱱ ᱠᱟᱱᱟ᱾ ᱛᱚ, ᱛᱮᱦᱮᱧ ᱡᱟᱦᱟᱸ ᱢᱩᱪᱟᱹᱫ ᱥᱮᱥᱚᱱ ᱨᱮᱵᱚᱱ ᱥᱮᱴᱮᱨ ᱟᱠᱟᱱᱟ, ᱡᱟᱦᱟᱸ ᱨᱮᱫᱚ ᱵᱚᱱ ᱧᱮᱞᱮᱫ ᱠᱚᱣᱟ ᱡᱮ ᱚᱰᱤᱭᱮᱱᱥ ᱨᱮᱱᱟᱜ ᱥᱚᱝᱠᱷᱟ ᱫᱚ ᱟᱹᱰᱤ ᱜᱮᱠᱚ ᱠᱚᱢ ᱪᱟᱵᱟᱣ ᱟᱠᱟᱱᱟ᱾ ᱛᱮᱦᱮᱧ ᱯᱚᱥᱪᱤᱢ ᱵᱟᱝᱞᱟ ᱨᱮᱱᱟᱜ ᱥᱴᱮᱴᱤᱥᱴᱤᱠ ᱦᱤᱥᱟᱹᱵ ᱛᱮ ᱧᱮᱞᱚᱜ ᱠᱟᱱᱟ ᱡᱮ 44 ᱞᱟᱠᱷ ᱥᱟᱱᱛᱟᱲ ᱢᱮᱱᱟᱜ ᱠᱚᱣᱟ, ᱴᱨᱟᱭᱵᱮᱞ ᱢᱮᱱᱟᱜ ᱠᱚᱣᱟ, ᱚᱱᱟᱨᱮ 22 ᱞᱟᱠᱷ ᱥᱟᱱᱛᱟᱲ ᱢᱮᱱᱟᱜ ᱠᱚᱣᱟ᱾ ᱮᱱᱟᱝ ᱡᱟᱦᱟᱸ ᱠᱚ ᱥᱮᱴᱮᱨ ᱞᱮᱱᱟ ᱯᱷᱟᱥᱴ ᱮᱱᱰ ᱥᱮᱠᱮᱱᱰ ᱥᱮᱥᱚᱱ ᱨᱮ, ᱚᱱᱟ ᱨᱮᱱᱟᱜ ᱠᱷᱚᱱ ᱟᱹᱰᱤ ᱠᱚᱢ ᱱᱤᱛᱚᱜ ᱥᱟᱨᱮᱡ ᱟᱠᱟᱱᱟ᱾ ᱫᱤᱥᱟᱹᱭ ᱢᱟᱵᱚᱱ ᱢᱤᱫᱴᱟᱝ ᱠᱟᱛᱷᱟ, ᱢᱤᱫᱴᱟᱝ ᱟᱛᱳ ᱨᱮ 500, 1000 ᱵᱚᱥᱚᱛᱤ ᱠᱚ ᱛᱟᱦᱮᱱ ᱨᱮᱦᱚᱸ, ᱢᱟᱛᱨᱚ ᱟᱛᱳ ᱢᱚᱬᱮ ᱦᱚᱲ, ᱢᱟᱛᱨᱚ ᱟᱛᱳ ᱢᱚᱬᱮ ᱦᱚᱲ ᱜᱮ ᱟᱛᱳ ᱥᱟᱶᱛᱟ ᱠᱚ ᱴᱤᱠᱟᱹᱣ ᱫᱚᱦᱚ ᱠᱟᱜᱼᱟ᱾ ᱛᱚ ᱤᱧᱤᱧ ᱢᱚᱱᱮᱭᱟ ᱛᱮᱦᱮᱧ ᱡᱟᱦᱟᱸᱭ ᱠᱚ ᱥᱟᱨᱮᱡ ᱩᱛᱟᱹᱨ ᱨᱮ ᱢᱮᱱᱟᱜ ᱠᱚᱣᱟ, ᱥᱟᱹᱨᱤᱜᱮ ᱱᱩᱠᱩ ᱫᱚ ᱥᱟᱶᱛᱟ ᱟᱨ ᱥᱮᱪᱮᱫ ᱫᱚᱨᱚᱫᱤᱭᱟᱹ ᱦᱚᱲ ᱠᱟᱱᱟ ᱠᱚ᱾ ᱛᱮᱦᱮᱧ ᱨᱟᱹᱥᱠᱟᱹᱧ ᱟᱴᱠᱟᱨ ᱮᱫᱟ, ᱢᱤᱫᱴᱟᱝ ᱚᱠᱛᱚ ᱡᱚᱠᱷᱚᱱ ᱪᱷᱟᱛᱨᱚ ᱥᱚᱝᱜᱚᱴᱷᱚᱱ ᱡᱚᱯᱲᱟᱣ ᱤᱧ ᱛᱟᱦᱮᱸ ᱠᱟᱱᱟ, ᱤᱧᱟᱹᱜ ᱢᱩᱵᱷᱢᱮᱱᱴ ᱫᱚ ᱩᱱ ᱠᱷᱚᱱ ᱜᱮ᱾ ᱤᱧ ᱫᱚ ᱱᱤᱛᱚᱜ ᱫᱚ ᱠᱚᱢᱯᱤᱴᱤᱥᱚᱱ ᱥᱮᱥᱚᱱ ᱨᱮ ᱢᱤᱱᱟᱹᱧᱟ, ᱨᱟᱹᱥᱠᱟᱹᱧ ᱟᱴᱠᱟᱨ ᱮᱫᱟ, ᱴᱷᱤᱠ ᱜᱮ, ᱠᱤᱱᱛᱩ ᱜᱚᱨᱚᱵᱽ ᱦᱚᱧ ᱟᱴᱠᱟᱨ ᱮᱫᱟ ᱱᱚᱣᱟ ᱞᱟᱹᱜᱤᱫ ᱛᱮ ᱡᱮ ᱛᱮᱦᱮᱧ ᱢᱤᱫᱴᱟᱝ ᱡᱟᱭᱜᱟ ᱥᱮᱴᱮᱨ ᱟᱠᱟᱱᱟ, ᱡᱟᱦᱟᱸ ᱨᱮ ᱟᱯᱱᱟᱨ ᱠᱚᱣᱟᱜ ᱢᱚᱛᱟᱢᱚᱛ ᱦᱟᱛᱟᱣ ᱨᱮᱱᱟᱜ ᱞᱟᱹᱠᱛᱤ ᱢᱮᱱᱟᱜᱼᱟ ᱥᱮ ᱮᱢ ᱨᱮᱱᱟᱜ ᱞᱟᱹᱠᱛᱤ ᱢᱮᱱᱟᱜᱼᱟ᱾ ᱤᱧ ᱡᱚᱠᱷᱚᱱ ᱨᱟᱱᱤᱝ ᱥᱴᱩᱰᱮᱱᱴ ᱠᱟᱹᱱᱟᱹᱧ, ᱛᱷᱟᱨᱰ ᱤᱭᱟᱨ ᱥᱴᱩᱰᱮᱱᱴ ᱠᱟᱹᱱᱟᱹᱧ, ᱩᱱ ᱥᱚᱢᱚᱭ ᱴᱤᱠᱟᱹᱭᱯᱟᱲᱟ ᱨᱮ ᱮᱥᱮᱠᱟ ᱟᱨ ᱚᱱᱚᱞᱤᱭᱟᱹ ᱜᱟᱶᱛᱟ ᱢᱤᱫᱩᱱ ᱨᱮ ᱢᱤᱫᱴᱟᱝ ᱠᱟᱛᱷᱟᱧ ᱢᱮᱱ ᱞᱮᱫᱟ᱾ ᱢᱮᱱ ᱞᱮᱫᱟᱹᱧ ᱡᱮ ᱛᱮᱦᱮᱧ ᱡᱟᱦᱟᱸ ᱥᱮᱪᱮᱫ ᱤᱫᱤ ᱠᱟᱛᱮ ᱢᱤᱫᱴᱟᱝ ᱥᱚᱝᱜᱚᱴᱷᱚᱱ ᱟᱱᱫᱳᱞᱚᱱ ᱠᱟᱱᱟ, ᱚᱱᱟ ᱨᱮᱱᱟᱜ ᱵᱟᱥᱛᱚᱵ ᱨᱩᱯᱨᱮᱠᱷᱟ ᱪᱮᱠᱟ ᱞᱮᱠᱟᱨᱮ ᱯᱚᱥᱤᱵᱚᱞᱚᱜᱼᱟ, ᱠᱤᱱᱛᱩ ᱚᱱᱟ ᱨᱮᱱᱟᱜ ᱟᱭᱰᱤᱭᱟ ᱵᱟᱝ ᱧᱟᱢᱚᱜ ᱠᱟᱱᱟ᱾ ᱱᱤᱛᱚᱜᱟᱜ ᱥᱮᱥᱚᱱ ᱨᱮ ᱡᱟᱦᱟᱸᱭ ᱨᱩᱯᱪᱟᱸᱫᱽ ᱵᱟᱹᱵᱩᱭ ᱪᱟᱞᱟᱣ ᱮᱫᱟ ᱥᱚᱵᱷᱟ ᱜᱚᱢᱠᱮ, ᱩᱱᱤ ᱠᱤᱱᱛᱩ ᱩᱱᱤ ᱢᱤᱫᱴᱟᱝ ᱠᱟᱛᱷᱟᱭ ᱢᱮᱱ ᱞᱮᱫᱟ ᱡᱮ ᱵᱚᱨᱫᱷᱚᱢᱟᱱ ᱠᱷᱚᱱ ᱦᱮᱡ ᱟᱠᱟᱱ ᱢᱤᱫᱴᱟᱝ ᱵᱟᱹᱵᱩ, ᱩᱱᱤ ᱴᱷᱤᱠ ᱵᱟᱭ ᱵᱩᱡᱽ ᱫᱟᱲᱮᱭᱟᱜ ᱠᱟᱱᱟ ᱡᱮ ᱟᱵᱚᱣᱟᱜ ᱠᱟᱹᱢᱤ ᱦᱚᱨᱟ ᱴᱷᱤᱠ ᱜᱮ ᱪᱟᱞᱟᱜ ᱠᱟᱱᱟ᱾ ᱤᱧ ᱱᱚᱣᱟ ᱠᱟᱛᱷᱟᱧ ᱞᱟᱹᱭᱟ, ᱨᱤᱥᱮᱱᱴ ᱜᱮ ᱢᱟᱛᱨᱚ ᱠᱚᱭᱮᱠ ᱢᱟᱥ ᱦᱩᱭᱩᱜ ᱠᱟᱱᱟ, ᱮᱥᱮᱠᱟ ᱨᱤᱱ ᱢᱤᱫᱴᱟᱝ ᱯᱨᱚᱛᱷᱚᱢ ᱥᱨᱮᱱᱤ ᱨᱤᱱ ᱱᱮᱛᱨᱤᱛᱵᱟᱫᱤᱱ ᱵᱮᱠᱛᱤ ᱞᱟᱹᱭ ᱠᱮᱫᱟᱭ ᱡᱮ ᱮᱥᱮᱠᱟ ᱡᱟᱦᱟᱸᱭ ᱟᱱᱫᱳᱞᱚᱱ ᱞᱮᱫᱟ, ᱚᱸᱰᱮ ᱧᱟᱢ ᱪᱟᱵᱟ ᱠᱮᱫᱟᱭ᱾ ᱯᱨᱟᱭᱢᱟᱨᱤ ᱨᱮᱦᱚᱸ ᱥᱟᱱᱛᱟᱲᱤ ᱯᱟᱲᱦᱟᱣ ᱪᱟᱹᱞᱩ ᱟᱠᱟᱱᱟ, ᱢᱟᱫᱽᱫᱷᱚᱢᱤᱠ ᱠᱚ ᱮᱢ ᱫᱟᱲᱮᱭᱟᱜ ᱠᱟᱱᱟ, ᱩᱪᱪᱚ ᱢᱟᱫᱽᱫᱷᱚᱢᱤᱠ ᱠᱚ ᱮᱢ ᱫᱟᱲᱮᱭᱟᱜ ᱠᱟᱱᱟ, ᱠᱚᱞᱮᱡᱽ ᱨᱮᱦᱚᱸ ᱠᱚ ᱯᱟᱲᱦᱟᱜ ᱠᱟᱱᱟ, ᱟᱨ ᱮᱢ.ᱮ. ᱦᱚᱸᱠᱚ ᱯᱟᱲᱦᱟᱜ ᱠᱟᱱᱟ᱾ ᱵᱟᱥ, ᱮᱥᱮᱠᱟ ᱡᱟᱦᱟᱸ ᱠᱟᱱᱟ ᱧᱟᱢ ᱪᱟᱵᱟ ᱟᱠᱟᱫᱟᱭ᱾ ᱡᱩᱫᱤ ᱧᱟᱢ ᱪᱟᱵᱟ ᱠᱷᱟᱱ, ᱛᱟᱦᱞᱮ ᱛᱮᱦᱮᱧ ᱨᱮᱱᱟᱜ ᱱᱚᱜᱼᱚ ᱱᱟ ᱰᱤᱥᱠᱟᱥᱚᱱ ᱨᱮᱱᱟᱜ ᱫᱚ ᱠᱳᱱᱳ ᱵᱷᱮᱞᱩ ᱜᱮ ᱵᱟᱹᱱᱩᱜᱼᱟ᱾ ᱡᱩᱫᱤ ᱵᱟᱵᱚᱱ ᱧᱟᱢ ᱪᱟᱵᱟ ᱟᱠᱟᱫᱟ, ᱛᱟᱦᱞᱮ ᱱᱚᱣᱟ ᱰᱤᱥᱠᱟᱥᱚᱱ, ᱛᱮᱦᱮᱧᱟᱜ ᱰᱤᱥᱠᱟᱥᱚᱱ ᱨᱮᱱᱟᱜ ᱵᱷᱮᱞᱩ ᱢᱮᱱᱟᱜᱼᱟ᱾ ᱛᱮᱦᱮᱧ ᱱᱚᱣᱟ ᱨᱟᱹᱥᱠᱟᱹᱧ ᱵᱩᱡᱷᱟᱹᱣ ᱮᱫᱟ ᱡᱮ ᱚᱱᱟ ᱚᱠᱛᱚ ᱨᱮ ᱤᱧᱟᱹᱜ ᱪᱷᱟᱛᱨᱚ ᱥᱚᱝᱜᱚᱴᱷᱚᱱ ᱨᱮ ᱡᱟᱦᱟᱸᱭ ᱡᱚᱯᱲᱟᱣ ᱠᱚ ᱛᱟᱦᱮᱸ ᱠᱟᱱᱟ, ᱛᱮᱦᱮᱧ ᱱᱩᱠᱩ ᱟᱢᱫᱟ ᱜᱮ ᱛᱮᱦᱮᱧ ᱜᱟᱞᱚᱪᱤᱭᱟᱹ ᱞᱮᱠᱟᱛᱮ ᱠᱚ ᱛᱟᱦᱮᱸ ᱠᱟᱱᱟ ᱥᱮᱴᱮᱨ᱾ ᱡᱮᱢᱚᱱ ᱢᱟᱲᱟᱝ ᱥᱮᱫ ᱨᱮ ᱯᱟᱪᱩ ᱜᱳᱯᱟᱞ, ᱩᱱᱤ ᱤᱧ ᱚᱱᱩᱜᱟᱢᱤ ᱪᱷᱟᱛᱨᱚᱭ ᱛᱟᱦᱮᱸ ᱠᱟᱱᱟ, ᱢᱮᱢᱵᱟᱨ᱾ ᱛᱟᱨᱯᱚᱨᱮ ᱨᱟᱢᱡᱤᱵᱚᱱ, ᱥᱚᱯᱚᱱ ᱢᱩᱨᱢᱩ, ᱢᱚᱝᱜᱚᱞ ᱥᱚᱨᱮᱱ, ᱥᱚᱱᱚᱛ ᱦᱟᱸᱥᱫᱟ, ᱥᱩᱨ ᱨᱮ ᱢᱮᱱᱟᱜ ᱰᱚᱠᱴᱚᱨ ᱫᱤᱯᱚᱠ ᱢᱟᱱᱰᱤ, ᱱᱩᱠᱩ ᱡᱚᱛᱚ ᱤᱧ ᱨᱮᱱ ᱪᱷᱟᱛᱨᱚ ᱥᱚᱝᱜᱚᱴᱷᱚᱱ ᱚᱱᱩᱜᱟᱢᱤ ᱠᱟᱱ ᱛᱤᱧᱟᱹ ᱠᱚ᱾ ᱛᱮ ᱛᱮᱦᱮᱧ ᱱᱩᱠᱩ ᱢᱤᱫᱴᱟᱝ ᱞᱤᱰᱤᱝ ᱵᱷᱩᱢᱤᱠᱟ ᱨᱮᱠᱚ ᱦᱮᱡ ᱟᱠᱟᱱᱟ, ᱡᱟᱦᱟᱸᱭ ᱴᱷᱮᱱ ᱫᱚ ᱢᱤᱫᱴᱟᱝ ᱥᱟᱶᱛᱟ ᱟᱹᱰᱤ ᱢᱟᱨᱟᱝ ᱟᱥᱚᱜ ᱠᱟᱱᱟᱭ᱾ ᱟᱞᱮ ᱡᱚᱠᱷᱚᱱ ᱪᱷᱟᱛᱨᱚ ᱥᱚᱝᱜᱚᱴᱷᱚᱱ ᱞᱮ ᱵᱮᱱᱟᱣᱟ, ᱛᱚᱠᱷᱚᱱ ᱞᱮ ᱞᱟᱹᱭ ᱮᱫᱟ ᱡᱮ ᱢᱤᱫᱴᱟᱝ, we have to pave way for our society᱾ ᱪᱮᱫ ᱞᱮᱠᱟᱛᱮ? By anyhow, by any cost. ᱛᱮᱦᱮᱧ ᱧᱮᱞ ᱠᱟᱱᱟ ᱯᱚᱥᱪᱤᱢ ᱵᱟᱝᱞᱟ ᱨᱮ ᱰᱮᱰᱤᱠᱮᱴᱮᱰ ᱢᱮᱱᱴᱟᱞᱤᱴᱤ ᱟᱹᱰᱤ ᱠᱚᱢ᱾ ᱟᱞᱮ ᱪᱮᱥᱴᱟ ᱡᱮ ᱰᱤᱵᱷᱳᱴᱤ ᱥᱳᱞᱡᱟᱨ ᱛᱮᱭᱟᱨ ᱠᱚ ᱥᱟᱶᱛᱟ ᱞᱟᱹᱜᱤᱫ ᱛᱮ ᱡᱟᱦᱟᱸᱭ ᱡᱤᱣᱤ ᱠᱚ ᱟᱞᱟᱭ ᱠᱟᱫᱟ ᱠᱚ᱾ ᱛᱮᱦᱮᱧ ᱢᱤᱫᱴᱟᱝ ᱡᱤᱱᱤᱥ ᱧᱮᱞᱚᱜᱼᱟ, ᱚᱱᱟ ᱫᱚ ᱜᱟᱞᱢᱟᱨᱟᱣ ᱠᱟᱛᱮ ᱤᱧ ᱞᱟᱹᱭ ᱤᱫᱤ ᱛᱟᱵᱚᱱᱟ, ᱵᱟᱹᱧ ᱵᱤᱞᱚᱢᱵᱮᱭᱟ, ᱠᱟᱨᱚᱱ ᱦᱩᱭᱩᱜ ᱠᱟᱱᱟ ᱡᱚᱛᱚ ᱦᱚᱲ ᱚᱲᱟᱜ ᱨᱩᱣᱟᱹᱲ ᱨᱮᱱᱟᱜ ᱵᱮᱯᱟᱨ ᱢᱮᱱᱟᱜᱼᱟ᱾ ᱛᱮᱦᱮᱧ ᱠᱚᱱᱵᱷᱟᱨᱥᱮᱥᱚᱱ ᱨᱮ ᱱᱚᱣᱟ ᱠᱟᱛᱷᱟ ᱦᱤᱡᱩᱜᱼᱟ ᱡᱮ ᱟᱢ ᱞᱮ ᱜᱟᱞᱚᱪ ᱟᱠᱟᱱᱟ, ᱚᱱᱟ ᱜᱟᱞᱚᱪ ᱫᱚ ᱵᱟᱹᱧ ᱨᱤᱠᱮᱯᱟ᱾ ᱪᱮᱫᱟᱜ? ᱟᱵᱚ ᱡᱟᱦᱟᱸᱭ ᱠᱚ ᱢᱮᱱᱟᱜ ᱵᱚᱱᱟ, ᱱᱩᱠᱩ ᱜᱟᱞᱚᱪᱤᱭᱟᱹ, ᱟᱸᱡᱚᱢᱤᱭᱟᱹ, ᱤᱧ ᱫᱚ ᱵᱤᱵᱷᱤᱱᱱᱚ ᱡᱟᱭᱜᱟ ᱨᱮ, ᱵᱤᱵᱷᱤᱱᱱᱚ ᱥᱴᱮᱡ ᱨᱮ, ᱵᱤᱵᱷᱤᱱᱱᱚ ᱠᱚᱱᱯᱷᱟᱨᱮᱱᱥ ᱨᱮ ᱱᱩᱠᱩ ᱥᱟᱶ ᱫᱚ ᱵᱟᱨ ᱵᱟᱨ ᱜᱮ ᱧᱟᱯᱟᱢ ᱦᱩᱭᱩᱜ ᱠᱟᱱᱟ᱾ ᱮᱵᱚᱝ ᱱᱚᱣᱟ ᱰᱤᱥᱠᱟᱥᱚᱱ ᱫᱚ ᱦᱟᱢᱮᱥᱟ ᱜᱮᱵᱚᱱ ᱠᱚᱨᱟᱣ ᱮᱫᱟ ᱡᱮ ᱥᱟᱱᱛᱟᱲᱤ ᱯᱟᱹᱨᱥᱤ ᱤᱫᱤ ᱠᱟᱛᱮ ᱢᱤᱫᱴᱟᱝ ᱫᱷᱳᱠᱟᱵᱟᱡᱤ ᱪᱟᱞᱟᱜ ᱠᱟᱱᱟ, ᱡᱟᱦᱟᱸ ᱵᱚᱱ ᱠᱷᱚᱡᱚᱜ ᱠᱟᱱᱟ ᱵᱟᱝ ᱵᱚᱱ ᱧᱟᱢ ᱮᱫᱟ, ᱡᱟᱦᱟᱸ ᱵᱚᱱ ᱟᱥ ᱞᱮᱱᱟ ᱚᱱᱟ ᱫᱚ ᱵᱟᱝ ᱦᱩᱭ ᱞᱮᱱᱟ, ᱩᱱᱠᱩ ᱥᱚᱝᱜᱚᱴᱷᱚᱱ ᱱᱚᱣᱟ ᱠᱚ ᱵᱷᱚᱨᱟᱰᱩᱵᱤ ᱠᱮᱫᱟ᱾ ᱛᱮᱦᱮᱧ ᱟᱵᱚ ᱢᱤᱫ ᱫᱷᱟᱣ ᱵᱚᱱ ᱧᱮᱞ ᱞᱮᱜᱮ, ᱟᱵᱚ ᱛᱟᱞᱟ ᱨᱮ ᱫᱚᱞᱟᱫᱚᱞᱤ ᱱᱚᱣᱟ ᱫᱚ ᱞᱟᱜᱟᱣ ᱢᱮᱱᱟᱜ ᱜᱮᱭᱟ᱾ ᱢᱟᱱᱮ ᱪᱮᱫ ᱞᱮᱠᱟ? ᱫᱚᱨᱠᱷᱟᱥᱛᱚ ᱟᱨ ᱥᱮᱛᱟ ᱞᱮᱠᱟ᱾ ᱡᱟᱹᱱᱤᱡ ᱠᱷᱟᱱ ᱫᱚᱨᱠᱷᱟᱥᱛᱚ ᱟᱨ ᱥᱮᱛᱟ ᱜᱚᱞᱯᱚ ᱫᱚ ᱵᱟᱰᱟᱭ ᱜᱮᱭᱟ, ᱟᱫᱚ ᱵᱟᱹᱧ ᱰᱤᱥᱠᱟᱥᱟ᱾ ᱢᱟᱛᱨᱤᱵᱷᱟᱥᱟ ᱛᱮ ᱥᱤᱠᱠᱷᱟ ᱨᱮᱱᱟᱜ ᱯᱨᱚᱭᱳᱡᱚᱱ ᱫᱚ ᱠᱤᱪᱷᱩ ᱵᱚᱠᱛᱟ ᱠᱚ ᱞᱟᱹᱭ ᱠᱟᱫᱟ, ᱨᱤᱯᱤᱴᱮᱰ ᱵᱟᱹᱧ ᱰᱤᱥᱠᱟᱥᱟ᱾ ᱥᱟᱝᱵᱤᱫᱷᱟᱱᱤᱠ ᱨᱟᱭᱤᱴ ᱪᱮᱫ ᱠᱟᱱᱟ, ᱢᱤᱫᱴᱟᱝ ᱵᱚᱠᱛᱟᱭ ᱞᱟᱹᱭ ᱠᱟᱫᱟ, ᱴᱩ ᱫᱤ ᱯᱚᱭᱮᱱᱴ᱾ ᱤᱧ ᱟᱨ ᱢᱤᱫᱴᱟᱝ ᱵᱚᱠᱛᱟ ᱢᱮᱱᱟᱭᱟ, ᱥᱮᱠᱮᱱᱰ ᱡᱟᱦᱟᱸᱭ ᱞᱤᱜᱟᱞ ᱮᱥᱯᱮᱠᱴ ᱤᱧ ᱟᱲᱟᱜ ᱟᱭ ᱠᱟᱱᱟ, ᱩᱱᱤ ᱴᱩ ᱫᱟ ᱯᱚᱭᱮᱱᱴ ᱮ ᱞᱟᱹᱭᱟ ᱠᱤᱪᱷᱩ ᱞᱤᱜᱟᱞ ᱮᱥᱯᱮᱠᱴ᱾ ᱛᱚ ᱮᱱᱦᱚᱸ ᱢᱤᱫᱴᱟᱝ ᱠᱟᱛᱷᱟᱭ ᱞᱟᱹᱭ ᱠᱟᱫᱟ ᱡᱮ ᱮᱰᱩᱠᱮᱥᱚᱱ ᱨᱮᱱᱟᱜ ᱡᱮ ᱨᱟᱭᱤᱴ ᱮᱵᱚᱝ ᱢᱤᱫᱴᱟᱝ ᱯᱟᱹᱨᱥᱤ, ᱢᱤᱫᱴᱟᱝ ᱡᱟᱹᱛᱤ ᱟᱭᱟᱜ ᱥᱚᱛᱛᱟ ᱵᱟᱧᱪᱟᱣ ᱨᱮᱱᱟᱜ ᱨᱟᱭᱤᱴ ᱛᱮᱧ ᱢᱤᱫᱴᱟᱝ ᱮ ᱞᱟᱹᱭ ᱠᱟᱫᱟ᱾ ᱤᱧ ᱫᱚ ᱵᱮᱠᱛᱤᱜᱚᱛᱚ ᱫᱚ ᱡᱟᱹᱛᱤ ᱥᱚᱛᱛᱟ ᱢᱩᱵᱷᱢᱮᱱᱴ ᱤᱧ ᱠᱩᱥᱤᱭᱟᱜᱼᱟ ᱟᱨ ᱡᱟᱹᱛᱤ ᱥᱚᱛᱛᱟ ᱢᱩᱵᱷᱢᱮᱱᱴ ᱨᱤᱱᱤᱡ ᱞᱟᱹᱣᱲᱤᱭᱟᱹ ᱠᱟᱹᱱᱟᱹᱧ ᱟᱨ ᱞᱚᱲᱟᱠᱩ ᱥᱚᱝᱜᱨᱟᱢᱤ ᱠᱟᱹᱱᱟᱹᱧ᱾ ᱯᱟᱹᱨᱥᱤ ᱫᱚ ᱤᱧᱟᱹᱜ ᱢᱤᱫᱴᱟᱝ ᱞᱤᱱᱤᱭᱟᱨ ᱥᱟᱵᱡᱮᱠᱴ ᱠᱟᱱ ᱛᱤᱧᱟᱹ᱾ ᱥᱴᱨᱮᱴᱮᱡᱤ ᱪᱮᱫ ᱠᱟᱱᱟ? ᱤᱧ ᱢᱚᱝᱜᱚᱞ ᱴᱷᱮᱱ ᱵᱟᱨ ᱵᱟᱨ ᱤᱧ ᱢᱮᱱ ᱠᱟᱫᱟ ᱡᱮ ᱢᱤᱫᱴᱟᱝ ᱥᱴᱨᱮᱴᱮᱡᱤ, ᱥᱴᱨᱮᱴᱮᱡᱤᱠᱟᱞᱤ ᱥᱤᱥᱴᱮᱢᱮᱴᱤᱠ ᱳᱭᱮ ᱛᱮᱜᱮ ᱢᱤᱫᱴᱟᱝ ᱡᱟᱹᱛᱤᱭᱟᱜ ᱰᱮᱵᱷᱞᱚᱯᱢᱮᱱᱴ ᱥᱚᱢᱵᱷᱚᱵᱟ ᱟᱨ 100% ᱮᱰᱩᱠᱮᱥᱚᱱ ᱥᱚᱢᱵᱷᱚᱵᱟ᱾ ᱤᱧᱟᱹᱜ ᱠᱟᱹᱴᱤᱡ ᱦᱤᱡᱩᱜᱼᱟ ᱡᱮ ᱚᱱᱟ ᱥᱴᱨᱮᱴᱮᱡᱤ ᱡᱩᱫᱤ ᱵᱚᱱ ᱮᱯᱞᱟᱭ ᱫᱟᱲᱮᱭᱟᱜᱼᱟ, ᱡᱮ 10 ᱵᱚᱪᱷᱚᱨ ᱯᱚᱨᱮ ᱵᱤᱥᱥᱚ ᱨᱮ ᱥᱟᱱᱛᱟᱲ ᱠᱚ ᱞᱮᱠᱷᱟᱜ ᱟᱠᱚ 100% ᱮᱰᱩᱠᱮᱴᱮᱰ ᱥᱳᱥᱟᱭᱴᱤ, ᱮᱵᱚᱝ 10 ᱵᱚᱪᱷᱚᱨ ᱯᱚᱨᱮ ᱢᱤᱫᱴᱟᱝ ᱟᱯᱱᱟᱨᱟᱜ ᱱᱤᱡᱚᱥᱥᱚ ᱤᱭᱩᱱᱤᱵᱷᱟᱨᱥᱤᱴᱤ ᱛᱤᱸᱜᱩ ᱠᱮᱴᱮᱡ ᱜᱟᱱᱚᱜᱼᱟ᱾ ᱨᱟᱢᱡᱤᱵᱚᱱᱮ ᱞᱟᱹᱭ, ᱢᱮᱢᱵᱟᱨ ᱞᱟᱹᱭ ᱠᱮᱫᱟ ᱡᱮ ᱤᱠᱳᱱᱚᱢᱤ ᱢᱤᱫᱴᱟᱝ ᱠᱨᱟᱭᱥᱤᱥ ᱠᱟᱱᱟ᱾ ᱦᱮᱸ, ᱠᱨᱟᱭᱥᱤᱥ ᱠᱟᱱᱟ, ᱠᱤᱱᱛᱩ ᱥᱴᱨᱮᱴᱮᱡᱤ ᱚᱱᱟ ᱤᱠᱳᱱᱚᱢᱤ ᱠᱨᱟᱭᱥᱤᱥ ᱜᱮ ᱵᱟᱝ ᱠᱟᱱᱟ᱾ ᱛᱮᱦᱮᱧ ᱡᱟᱦᱟᱸ ᱴᱮᱠᱱᱤᱠᱮᱞ ᱠᱟᱹᱢᱤ ᱨᱮᱵᱚᱱ ᱰᱷᱟᱝ ᱠᱟᱱᱟ, ᱟᱞᱮᱭᱟᱜ ᱩᱱ ᱥᱚᱢᱚᱭ ᱛᱟᱦᱮᱸ ᱠᱟᱱ ᱛᱟᱞᱮᱭᱟ ᱡᱮ ᱴᱮᱠᱱᱤᱠᱮᱞ ᱠᱟᱹᱢᱤ ᱨᱮᱵᱚᱱ ᱢᱟᱨᱚᱜ ᱠᱟᱱᱟ, ᱴᱮᱠᱱᱤᱠᱮᱞ ᱠᱟᱹᱢᱤ ᱞᱟᱹᱜᱤᱫ ᱛᱮ ᱞᱤᱰᱟᱨᱥᱤᱯ ᱛᱮᱭᱟᱨ ᱦᱩᱭ ᱞᱮᱱᱟ, ᱴᱮᱠᱱᱤᱠᱮᱞ ᱠᱟᱹᱢᱤ ᱨᱮ ᱡᱚᱵ ᱨᱮ ᱵᱚᱞᱚᱜ ᱢᱟᱠᱚ ᱱᱤᱭᱟᱹ ᱛᱮ᱾ ᱟᱪᱪᱷᱟ, ᱢᱟᱱᱮ ᱟᱯᱮ ᱢᱟᱱᱮ ᱜᱩᱨᱩᱯᱚᱫᱚ ᱤᱧ ᱢᱮᱢᱵᱟᱨ ᱠᱟᱱᱟᱭ᱾ ᱛᱚ ᱩᱱ ᱥᱚᱢᱚᱭ ᱛᱟᱦᱮᱸ ᱠᱟᱱᱟ ᱡᱮ ᱴᱮᱠᱱᱤᱠᱮᱞ ᱠᱟᱹᱢᱤ ᱟᱞᱚᱵᱚᱱ ᱢᱟᱨᱚᱜ ᱢᱟ, ᱠᱤᱪᱷᱩ ᱜᱨᱩᱯ ᱠᱚᱲᱟ ᱠᱚᱫᱚ ᱱᱚᱝᱠᱟᱱᱟᱜ ᱡᱚᱵ ᱨᱮᱵᱚᱱ ᱦᱤᱡᱩᱜᱼᱟ ᱡᱮ ᱢᱤᱫᱴᱟᱝ ᱥᱚᱝᱜᱚᱴᱷᱚᱱ ᱨᱮᱱᱟᱜ ᱥᱢᱩᱛᱷ ᱯᱮᱥᱮᱡᱽ ᱮᱵᱚᱝ ᱯᱷᱮᱥᱤᱞᱤᱴᱮᱥᱚᱱ ᱵᱚᱱ ᱠᱚᱨᱟᱣ ᱫᱟᱲᱮᱭᱟᱜ ᱢᱟ᱾ ᱥᱟᱹᱨᱤ ᱠᱟᱛᱷᱟ ᱢᱟᱱᱟᱣ ᱦᱩᱭᱩᱜᱼᱟ ᱡᱮ ᱮᱥᱮᱠᱟ ᱢᱤᱫᱴᱟᱝ ᱟᱭᱟᱜ ᱵᱚᱞᱤᱥᱴᱷᱚ ᱱᱮᱛᱨᱤᱛᱛᱚ ᱛᱮ ᱢᱤᱫᱴᱟᱝ ᱡᱟᱭᱜᱟ ᱨᱮ ᱯᱟᱹᱨᱥᱤ ᱟᱱᱫᱳᱞᱚᱱ ᱨᱟᱠᱟᱵ ᱞᱮᱫᱟᱭ, ᱱᱚᱣᱟ ᱫᱚ ᱚᱥᱤᱠᱟᱨ ᱵᱟᱝ ᱜᱟᱱᱚᱜᱼᱟ᱾ ᱯᱚᱨᱚᱵᱚᱨᱛᱤ ᱠᱷᱮᱛᱨᱮ ᱵᱤᱵᱷᱤᱱᱱᱚ ᱥᱚᱝᱜᱚᱴᱷᱚᱱ ᱠᱚ ᱦᱮᱡ ᱟᱠᱟᱱᱟ ᱜᱟᱛᱮ ᱜᱟᱶᱛᱟ ᱞᱮᱠᱟᱛᱮ, ᱮᱵᱚᱝ ᱚᱱᱟ ᱢᱤᱫᱴᱟᱝ ᱜᱚᱲᱚ ᱠᱚ ᱮᱢ ᱠᱟᱣᱫᱟ, ᱱᱚᱣᱟ ᱫᱚ ᱚᱥᱤᱠᱟᱨ ᱨᱮᱱᱟᱜ ᱫᱚ ᱵᱟᱝ ᱠᱟᱱᱟ᱾ ᱠᱤᱱᱛᱩ ᱛᱮᱦᱮᱧ ᱧᱮᱞᱚᱜ ᱠᱟᱱᱟ ᱡᱮ ᱢᱤᱫᱴᱟᱝ ᱫᱷᱳᱠᱟᱵᱟᱡᱤ, ᱫᱷᱳᱸᱣᱟᱥᱟ, ᱥᱟᱱᱛᱟᱲᱤ ᱤᱫᱤ ᱠᱟᱛᱮ ᱥᱮ ᱥᱟᱱᱛᱟᱲᱤ ᱥᱤᱠᱠᱷᱟ ᱤᱫᱤ ᱠᱟᱛᱮ ᱢᱤᱫᱴᱟᱝ ᱚᱠᱟ ᱞᱮᱠᱟᱱᱟᱜ ᱪᱚ ᱢᱤᱫᱴᱟᱝ ᱟᱱᱟᱴ ᱥᱤᱨᱡᱟᱹᱣ ᱟᱠᱟᱱ ᱛᱮ ᱛᱮᱦᱮᱧ ᱫᱚ ᱡᱚᱛᱚ ᱦᱚᱲᱟᱜ ᱢᱚᱱᱮ ᱨᱟᱜᱮᱫ ᱛᱟᱵᱚᱱᱟ ᱮᱵᱚᱝ ᱥᱮᱴᱮᱨ ᱟᱠᱟᱱᱟ ᱡᱮ ᱪᱮᱫ ᱵᱚᱱ ᱪᱤᱠᱟᱹᱭᱟ, ᱪᱮᱫ ᱪᱤᱠᱟᱹ ᱞᱮᱠᱷᱟᱡ ᱛᱮᱦᱮᱧ ᱱᱚᱣᱟ ᱨᱮᱱᱟᱜ ᱯᱟᱨᱢᱟᱱᱮᱱᱴ ᱥᱚᱢᱟᱫᱷᱟᱱ ᱜᱟᱱᱚᱜᱼᱟ᱾ ᱦᱚᱲ ᱠᱚ ᱚᱛᱛᱟᱪᱟᱨᱚᱜᱼᱟ, ᱴᱚᱨᱪᱟᱨ ᱠᱚᱣᱟ ᱠᱚ, ᱫᱷᱚᱨᱥᱚᱱ ᱠᱚᱣᱟ ᱠᱚ, ᱫᱟᱞ ᱠᱚᱣᱟ ᱠᱚ᱾ ᱤᱧ ᱦᱚᱸ ᱵᱮᱠᱛᱤᱜᱚᱛᱚ ᱱᱤᱡᱮ ᱢᱟᱡᱷᱮ ᱢᱟᱡᱷᱮ ᱰᱤᱮᱢ ᱜᱷᱮᱨᱟᱣ, ᱮᱥᱯᱤ ᱜᱷᱮᱨᱟᱣ ᱤᱧ ᱪᱟᱞᱟᱜᱼᱟ᱾ ᱠᱤᱱᱛᱩ ᱚᱱᱟ ᱫᱚ ᱯᱟᱨᱢᱟᱱᱮᱱᱴ ᱥᱚᱢᱟᱫᱷᱟᱱ, ᱤᱧ ᱠᱩᱥᱤᱭᱟᱜᱼᱟ ᱯᱟᱨᱢᱟᱱᱮᱱᱴ ᱥᱚᱢᱟᱫᱷᱟᱱ᱾ ᱛᱚ ᱯᱟᱨᱢᱟᱱᱮᱱᱴ ᱥᱚᱢᱟᱫᱷᱟᱱ ᱫᱚ ᱟᱹᱰᱤ ᱠᱚᱴᱷᱤᱱ ᱜᱮᱭᱟ᱾ ᱠᱚᱛᱚᱜᱩᱞᱳ ᱜᱨᱩᱯ ᱚᱯᱷ ᱥᱮ chunk of people, chunk of deputy soldier, educated soldier ᱡᱩᱫᱤ ᱵᱟᱠᱚ ᱞᱟᱭ ᱞᱮᱱᱠᱷᱟᱱ ᱛᱮᱦᱮᱧ ᱡᱟᱹᱛᱤᱭᱟᱜ ᱯᱟᱨᱢᱟᱱᱮᱱᱴ ᱥᱚᱢᱟᱫᱷᱟᱱ ᱫᱚ ᱵᱟᱝ ᱦᱮᱡ ᱫᱟᱲᱮᱭᱟᱜᱼᱟ᱾ ᱛᱚ ᱛᱮᱦᱮᱧ ᱴᱮᱠᱱᱤᱠᱮᱞ ᱠᱟᱹᱢᱤ ᱡᱟᱦᱟᱸ ᱵᱚᱱ ᱢᱟᱨᱚᱜ ᱠᱟᱱᱟ, ᱛᱮᱦᱮᱧ ᱴᱮᱠᱱᱤᱠᱮᱞ ᱠᱟᱹᱢᱤ ᱞᱟᱹᱜᱤᱫ ᱛᱮ ᱛᱮᱦᱮᱧ ᱠᱚᱛᱚᱜᱩᱞᱳ ᱡᱟᱦᱟᱸ ᱴᱮᱠᱱᱤᱠᱮᱞ ᱫᱟᱭᱤᱛᱛᱚ ᱠᱚ ᱦᱟᱛᱟᱣ ᱟᱠᱟᱫ ᱛᱟᱵᱚᱱᱟ, ᱱᱩᱠᱩ ᱩᱱᱠᱩ ᱥᱚᱢᱟᱫᱷᱟᱱ ᱟᱠᱚ᱾ ᱠᱤᱱᱛᱩ ᱢᱤᱫᱴᱟᱝ ᱡᱤᱱᱤᱥ ᱢᱟᱨᱚᱜ ᱠᱟᱱ ᱛᱟᱵᱚᱱᱟ, ᱛᱮᱦᱮᱧ ᱫᱚ ᱡᱟᱦᱟᱸ ᱥᱚᱝᱜᱚᱴᱷᱚᱱ, ᱛᱮᱦᱮᱧ ᱥᱚᱝᱜᱚᱴᱷᱚᱱ ᱢᱟᱨ ᱟᱠᱟᱱ ᱛᱟᱵᱚᱱᱟ᱾ ᱢᱤᱫᱴᱟᱝ ᱥᱚᱢᱚᱭ ᱛᱟᱦᱮᱸ ᱠᱟᱱᱟ ᱥᱚᱝᱜᱚᱴᱷᱚᱱ ᱡᱳᱨᱫᱟᱨ ᱛᱟᱦᱮᱸ ᱠᱟᱱᱟ, ᱰᱮᱯᱩᱴᱮᱥᱚᱱ ᱛᱟᱦᱮᱸ ᱵᱚᱱ, ᱫᱷᱚᱨᱱᱟᱭ ᱛᱟᱦᱮᱸ ᱵᱚᱱ, ᱠᱤᱱᱛᱩ ᱴᱮᱠᱱᱤᱠᱮᱞ ᱠᱟᱹᱢᱤ ᱠᱟᱨᱚᱱ ᱛᱮ, ᱵᱟᱝᱵᱚᱱ ᱵᱟᱲᱟᱭ ᱠᱟᱨᱚᱱ ᱛᱮ ᱟᱹᱰᱤ ᱠᱤᱪᱷᱩ ᱵᱚᱱ ᱢᱟᱨᱚᱜ ᱠᱟᱱ ᱛᱟᱦᱮᱸᱫ᱾ ᱛᱮᱦᱮᱧ ᱠᱤᱪᱷᱩ ᱡᱟᱭᱜᱟ ᱨᱮ ᱦᱮᱡ ᱮᱱ ᱛᱟᱵᱚᱱᱟ ᱠᱚᱲᱟ ᱠᱚ, ᱠᱤᱱᱛᱩ ᱛᱮᱦᱮᱧ ᱥᱚᱝᱜᱚᱴᱷᱚᱱ ᱨᱟᱹᱯᱩᱫ ᱦᱮᱡ ᱟᱠᱟᱱ ᱛᱟᱵᱚᱱᱟ᱾ ᱢᱤᱫᱴᱟᱝ ᱮᱰᱩᱠᱮᱥᱚᱱ ᱟᱨ ᱢᱤᱫᱴᱟᱝ ᱮᱥᱳᱥᱤᱭᱮᱥᱚᱱ ᱫᱚ ᱯᱟᱥᱟᱯᱟᱥᱤ ᱡᱩᱫᱤ ᱵᱟᱝ ᱛᱟᱦᱮᱱᱟ, ᱢᱤᱫᱴᱟᱝ ᱡᱟᱹᱛᱟᱜ ᱟᱯᱞᱤᱯᱷᱴᱢᱮᱱᱴ ᱛᱷᱨᱩ ᱮᱰᱩᱠᱮᱥᱚᱱ ᱵᱟᱝ ᱥᱚᱢᱵᱷᱚᱵᱟ᱾ ᱛᱚ ᱚᱱᱟ ᱪᱮᱫ ᱞᱮᱠᱟ ᱥᱚᱢᱵᱷᱚᱵ, ᱚᱱᱟ ᱥᱴᱮᱯ ᱤᱧ ᱞᱟᱹᱭ ᱛᱟᱵᱚᱱᱟ᱾ ᱛᱚ ᱯᱨᱚᱛᱷᱚᱢ ᱫᱚᱨᱠᱟᱨᱟ ᱢᱟᱛᱨᱤᱵᱷᱟᱥᱟ ᱯᱨᱚᱭᱳᱡᱚᱱ ᱞᱟᱹᱭ ᱠᱟᱱᱟ᱾ ᱛᱮᱦᱮᱧ ᱦᱩᱭᱩᱜ ᱠᱟᱱᱟ ᱟᱞᱳᱪᱚᱱᱟ ᱟᱨ ᱥᱚᱢᱟᱞᱳᱪᱚᱱᱟ᱾ ᱛᱮᱦᱮᱧ ᱡᱟᱦᱟᱸ ᱵᱚᱱ ᱠᱟᱹᱢᱤ ᱠᱮᱫᱟ, ᱛᱮᱦᱮᱧ ᱫᱚ ᱟᱞᱮ ᱢᱤᱫᱴᱟᱝ ᱫᱩᱠ ᱛᱟᱞᱮ, ᱛᱮᱦᱮᱧ ᱟᱞᱮ ᱨᱮᱱ ᱥᱤᱱᱤᱭᱟᱨ ᱡᱮᱱᱟᱨᱮᱥᱚᱱ ᱠᱚ ᱯᱟᱨᱚᱢ ᱜᱚᱫ ᱮᱱᱟ ᱠᱚ, ᱚᱠᱚᱭ ᱫᱚᱠᱚ ᱵᱚᱸᱜᱟ ᱛᱟᱞᱟᱭᱮᱱᱟ ᱠᱚ, ᱛᱮᱦᱮᱧ ᱠᱤᱪᱷᱩ ᱠᱚ ᱯᱟᱨᱚᱢᱚᱜ ᱠᱟᱱᱟ ᱠᱚ᱾ ᱥᱟᱶᱛᱟ ᱨᱮᱱᱟᱜ ᱵᱷᱟᱨ ᱛᱮᱦᱮᱧ ᱟᱞᱮ ᱴᱷᱮᱱ, ᱟᱞᱮ ᱛᱟᱞᱟ ᱨᱮ ᱦᱤᱡᱩᱜ ᱠᱟᱱᱟ᱾ ᱛᱮᱦᱮᱧ ᱱᱮᱠᱥᱴ ᱡᱮᱱᱟᱨᱮᱥᱚᱱ ᱠᱩᱠᱞᱤ ᱠᱚ ᱫᱚᱦᱚᱭᱟ ᱡᱮ ᱟᱯᱮ ᱪᱮᱫ ᱯᱮ ᱪᱤᱠᱟᱹ ᱠᱮᱫᱟ? ᱛᱚ ᱛᱮᱦᱮᱧ ᱤᱧᱤᱧ ᱞᱟᱹᱭᱟ, ᱛᱮᱦᱮᱧ ᱡᱟᱦᱟᱸᱭ ᱠᱚ ᱥᱟᱨᱮᱡ ᱢᱮᱱᱟᱜ ᱠᱚᱣᱟ, ᱥᱤᱱᱤᱭᱟᱨ ᱡᱮᱱᱟᱨᱮᱥᱚᱱ, ᱟᱨ ᱛᱮᱦᱮᱧ ᱟᱞᱮ ᱡᱟᱦᱟᱸᱭ ᱠᱚ ᱟᱞᱮ ᱛᱟᱭᱱᱚᱢ ᱨᱮ ᱦᱮᱡ ᱟᱠᱟᱱᱟ, ᱥᱚᱢᱢᱤᱞᱤᱛᱚ ᱯᱨᱚᱪᱮᱥᱴᱟ ᱛᱮ ᱛᱮᱦᱮᱧ ᱢᱤᱫᱴᱟᱝ ᱥᱟᱱᱛᱟᱲᱤ ᱯᱟᱹᱨᱥᱤ ᱛᱮ ᱯᱟᱲᱦᱟᱣ ᱨᱮᱱᱟᱜ ᱠᱚᱱᱥᱴᱨᱟᱠᱴᱤᱵᱷ ᱮᱵᱚᱝ ᱠᱚᱝᱠᱨᱤᱴ ᱢᱤᱫᱴᱟᱝ ᱨᱩᱯᱨᱮᱠᱷᱟ ᱵᱚᱱ ᱛᱮᱭᱟᱨ ᱫᱟᱲᱮᱭᱟᱜ ᱢᱟ᱾ ᱛᱚ ᱪᱮᱫᱟᱜ ᱥᱚᱢᱟᱞᱳᱪᱚᱱᱟ ᱫᱚᱨᱠᱟᱨᱟ? ᱠᱤᱪᱷᱩ ᱡᱟᱭᱜᱟ ᱨᱮ ᱧᱮᱞ ᱟᱠᱟᱱᱟ, ᱟᱸᱡᱚᱢᱚᱜᱼᱟ ᱱᱤᱛ ᱦᱚᱸ, ᱚᱱᱟ ᱫᱚ ᱥᱚᱨᱠᱟᱨᱮ ᱠᱚᱨᱟᱣᱟ, ᱛᱚ ᱥᱚᱨᱠᱟᱨᱮ ᱵᱩᱡᱟ, ᱰᱮᱯᱩᱴᱮᱥᱚᱱ ᱮ ᱢᱟᱨᱳ, ᱟᱱᱫᱳᱞᱚᱱ ᱮ ᱢᱟᱨᱳ, ᱟᱵᱚᱣᱟᱜ ᱫᱚ ᱤᱱᱟᱹ ᱜᱮ ᱫᱟᱭᱤᱛᱛᱚ᱾ ᱤᱧ ᱡᱚᱠᱷᱚᱱ ᱟᱹᱰᱤ ᱥᱩᱨ ᱠᱷᱚᱱᱤᱧ ᱧᱮᱞ ᱠᱟᱫᱟ, ᱠᱟᱨᱚᱱ ᱢᱟᱥ ᱢᱩᱵᱷᱢᱮᱱᱴ ᱨᱮ ᱤᱧᱟᱹᱜ ᱦᱚᱸ ᱢᱤᱫᱴᱟᱝ ᱚᱜᱨᱚᱬᱤ ᱵᱷᱩᱢᱤᱠᱟ ᱵᱟᱨ ᱵᱟᱨ ᱛᱟᱦᱮᱸ ᱠᱟᱱᱟ᱾ ᱡᱮᱢᱚᱱ ᱵᱟᱸᱠᱩᱲᱟ ᱡᱮᱞᱟ ᱨᱮᱱᱟᱜ ᱠᱟᱛᱷᱟ ᱵᱟᱨ ᱵᱟᱨ ᱨᱟᱠᱟᱵ ᱟᱠᱟᱱᱟ, ᱩᱱᱠᱩ ᱠᱚ ᱞᱟᱹᱭ ᱠᱮᱫᱟ ᱡᱮ ᱥᱚᱨᱠᱟᱨ ᱯᱷᱮᱠᱥ ᱮ ᱠᱩᱞ ᱠᱮᱫᱟᱭ᱾ ᱡᱮᱠᱳᱱᱳ ᱯᱚᱛᱷ ᱚᱵᱚᱨᱳᱫᱷ ᱯᱟᱹᱨᱥᱤ ᱤᱫᱤ ᱠᱟᱛᱮ ᱦᱩᱭ ᱟᱠᱟᱱᱟ, ᱢᱤᱫᱴᱟᱝ ᱯᱷᱮᱠᱥ ᱦᱤᱡᱩᱜᱼᱟ, ᱦᱮᱸ ᱵᱟᱛᱟᱣ ᱠᱮᱫᱟᱞᱮ, ᱟᱞᱮ ᱚᱞᱪᱤᱠᱤ ᱱᱚᱣᱟ ᱞᱮ ᱪᱟᱹᱞᱩ ᱠᱮᱫᱟᱞᱮ, ᱱᱮᱛᱨᱤᱛᱵ ᱠᱚ ᱞᱟᱹᱭ ᱠᱮᱫᱟ ᱞᱮᱴᱮᱡ ᱠᱮᱫᱟ ᱵᱚᱱ, ᱟᱫᱚ ᱫᱩᱲᱩᱵ ᱛᱷᱤᱨ ᱱᱟᱠᱚ, ᱵᱟᱝ ᱪᱟᱹᱞᱩ ᱞᱮᱱᱟ᱾ ᱯᱚᱨᱮᱨ ᱵᱚᱪᱷᱚᱨ ᱟᱵᱟᱨ 21ᱥᱮ ᱯᱷᱮᱵᱽᱨᱩᱣᱟᱨᱤ ᱟᱵᱟᱨ ᱥᱮᱭ ᱟᱱᱫᱳᱞᱚᱱ᱾ ᱱᱚᱣᱟ ᱫᱚ ᱯᱚᱛᱷ ᱚᱵᱚᱨᱳᱫᱷ ᱫᱚ ᱥᱮᱵᱷᱟᱨᱟᱞ ᱴᱟᱭᱤᱢ ᱤᱧ ᱧᱮᱞ ᱠᱮᱫᱟ᱾ ᱟᱵᱟᱨ ᱟᱱᱫᱳᱞᱚᱱ, ᱟᱵᱟᱨ ᱢᱤᱫᱴᱟᱝ ᱯᱷᱮᱠᱥ ᱦᱤᱡᱩᱜᱼᱟ, ᱮᱲᱮ ᱢᱤᱫᱴᱟᱝ ᱴᱮᱞᱤᱯᱷᱳᱱ ᱦᱤᱡᱩᱜᱼᱟ ᱡᱮ ᱵᱟᱝ ᱟᱞᱮ ᱱᱚᱣᱟ ᱞᱮ ᱥᱴᱮᱯ ᱞᱮ ᱦᱟᱛᱟᱣ ᱠᱟᱫᱟ, ᱢᱤᱫᱴᱟᱝ ᱤᱭᱟᱹ ᱞᱮ ᱯᱟᱥ ᱟᱠᱟᱫᱟ, ᱱᱮᱛᱨᱤᱛᱵ ᱞᱮᱴᱮᱡ ᱠᱮᱫᱟ ᱵᱚᱱ, ᱟᱹᱰᱤ ᱨᱟᱹᱥᱠᱟᱹ᱾ ᱟᱫᱚ ᱱᱚᱜᱼᱚ ᱱᱚᱝᱠᱟ ᱡᱚᱠᱷᱚᱱ ᱪᱟᱞᱟᱣ ᱤᱫᱤᱜ ᱠᱟᱱᱟ, ᱠᱤᱱᱛᱩ ᱢᱤᱫᱴᱟᱝ ᱧᱮᱞᱚᱜ ᱠᱟᱱᱟ ᱡᱮ ᱟᱵᱚᱨᱮᱱ ᱱᱮᱛᱨᱤᱛᱵ ᱨᱮᱱ ᱵᱮᱠᱛᱤ ᱵᱚᱨᱜᱚ ᱵᱟᱠᱚ ᱵᱩᱡᱽ ᱫᱟᱲᱮᱭᱟᱜ ᱠᱟᱱᱟ ᱡᱮ ᱚᱠᱟ ᱴᱷᱮᱱ ᱵᱚᱱ ᱢᱟᱨᱚᱜ ᱠᱟᱱᱟ᱾ ᱛᱟᱦᱚᱞᱮ ᱢᱤᱫᱴᱟᱝ ᱠᱟᱱᱟ ᱥᱚᱨᱠᱟᱨ ᱫᱚ ᱚᱠᱚᱭ ᱠᱟᱱᱟᱭ? ᱢᱤᱫᱴᱟᱝ ᱥᱚᱨᱠᱟᱨ ᱥᱚᱢᱟᱞᱳᱪᱚᱱᱟ ᱠᱟᱛᱮ ᱟᱹᱰᱤ ᱠᱤᱪᱷᱩ ᱵᱤᱥᱮᱥ ᱵᱟᱝ ᱦᱩᱭ ᱫᱟᱲᱮᱭᱟᱜᱼᱟ᱾ ᱥᱚᱨᱠᱟᱨ ᱥᱟᱞᱟᱜ ᱢᱤᱫᱴᱟᱝ ᱡᱚᱭᱮᱱᱴ ᱠᱚᱞᱟᱵᱚᱨᱮᱥᱚᱱ ᱠᱟᱛᱮ ᱜᱮ ᱢᱤᱫᱴᱟᱝ ᱚᱫᱷᱤᱠᱟᱨ ᱟᱹᱜᱩ ᱥᱚᱢᱵᱷᱚᱵᱟ᱾ ᱪᱮᱫ ᱞᱮᱠᱟᱨᱮ? ᱛᱮᱦᱮᱧ ᱵᱤᱢᱚᱞ ᱜᱩᱨᱩ ᱟᱱᱫᱳᱞᱚᱱ ᱠᱟᱱᱟᱭ ᱪᱮᱫ? ᱟᱭᱟᱜ ᱡᱟᱹᱛᱤ ᱥᱚᱛᱛᱟ ᱵᱟᱧᱪᱟᱣ ᱞᱟᱹᱜᱤᱫ᱾ ᱥᱟᱝᱵᱤᱫᱷᱟᱱᱤᱠ ᱨᱟᱭᱤᱴ ᱠᱟᱱᱟ, ᱠᱤᱱᱛᱩ ᱟᱨᱴᱤᱠᱮᱞ 3 ᱨᱮ ᱢᱮᱱᱟᱜᱼᱟ, ᱢᱤᱫᱴᱟᱝ ᱡᱟᱹᱛᱤ ᱟᱭᱟᱜ ᱥᱚᱛᱛᱟ ᱵᱟᱧᱪᱟᱣ ᱞᱟᱹᱜᱤᱫ ᱛᱮ ᱱᱚᱣᱟ ᱵᱷᱟᱨᱚᱛᱵᱚᱨᱥᱚ ᱨᱮᱱᱟᱜ ᱥᱤᱢᱟᱹᱭ ᱦᱟᱹᱴᱤᱧ ᱫᱟᱲᱮᱭᱟᱜᱼᱟ᱾ ᱚᱛᱷᱚᱪᱚ ᱛᱮᱦᱮᱧ ᱩᱱᱠᱩ ᱵᱟᱝᱜᱟᱞᱤ ᱦᱟᱭᱠᱳᱨᱴ ᱠᱚ ᱩᱫᱩᱜ ᱟᱭ ᱠᱟᱱᱟ, 100 ᱠᱳᱴᱤ ᱴᱟᱠᱟ ᱠᱷᱚᱛᱤᱯᱩᱨᱚᱱ ᱮᱢ ᱦᱩᱭᱩᱜ ᱛᱟᱭᱟ᱾ ᱚᱛᱷᱚᱪᱚ ᱟᱭᱟᱜ ᱥᱤᱠᱠᱷᱟ, ᱟᱭᱟᱜ ᱥᱚᱛᱛᱟ, ᱟᱭᱟᱜ ᱫᱷᱚᱨᱢᱚ, ᱡᱚᱛᱚ ᱠᱤᱪᱷᱩ ᱜᱮ ᱠᱤᱱᱛᱩ ᱞᱤᱜᱟᱞ ᱥᱟᱝᱵᱤᱫᱷᱟᱱᱤᱠ ᱨᱟᱭᱤᱴ ᱠᱟᱱ ᱛᱟᱭᱟ᱾ ᱟᱵᱚᱨᱮᱱ ᱠᱤᱱᱛᱩ ᱥᱟᱝᱵᱤᱫᱷᱟᱱᱤᱠ ᱨᱟᱭᱤᱴ ᱠᱟᱱᱟ, ᱡᱚᱛᱚ ᱠᱤᱪᱷᱩ ᱢᱮᱱᱟᱜᱼᱟ᱾ ᱛᱮᱦᱮᱧ ᱡᱟᱦᱟᱸ ᱠᱚ ᱚᱨᱡᱩᱱ ᱵᱟᱵᱩᱭ ᱞᱟᱹᱭ ᱠᱮᱫᱟ ᱡᱮ ᱥᱟᱝᱵᱤᱫᱷᱟᱱᱤᱠ ᱨᱟᱭᱤᱴ ᱞᱮᱠᱟᱛᱮ ᱡᱚᱛᱚ ᱠᱤᱪᱷᱩ ᱢᱮᱱᱟᱜᱼᱟ, ᱛᱮᱦᱮᱧ ᱮᱢᱚᱱ ᱪᱮᱫ ᱟᱵᱚᱣᱟᱜ ᱥᱟᱭᱚᱛᱛᱚ ᱥᱟᱥᱚᱱ ᱞᱟᱹᱜᱤᱫ ᱛᱮᱦᱚᱸ ᱯᱷᱤᱯᱛᱷ ᱥᱤᱰᱩᱞ ᱨᱮᱱᱟᱜ ᱚᱯᱥᱚᱱ ᱢᱮᱱᱟᱜᱼᱟ, ᱠᱤᱱᱛᱩ ᱵᱚᱱ ᱦᱟᱛᱟᱣ ᱫᱟᱲᱮ ᱠᱟᱣᱫᱟ? ᱵᱟᱵᱚᱱ ᱫᱟᱲᱮ ᱠᱟᱣᱫᱟ᱾ ᱢᱟᱡᱷᱮ ᱢᱟᱡᱷᱮᱧ ᱢᱚᱱᱮᱭᱟ ᱥᱟᱱᱛᱟᱲ ᱠᱤ ᱥᱟᱹᱨᱤᱜᱮ ᱯᱨᱚᱭᱳᱡᱚᱱ ᱢᱮᱱᱟᱜ ᱛᱟᱠᱚᱣᱟ? ᱠᱤᱪᱷᱩ ᱦᱚᱲ ᱠᱚ ᱢᱚᱱᱮᱭᱟ ᱵᱟᱝ, ᱛᱮᱦᱮᱧ ᱯᱨᱚᱭᱳᱡᱚᱱ ᱢᱮᱱᱟᱜᱼᱟ ᱥᱟᱱᱛᱟᱲᱤ ᱛᱮ ᱚᱞᱚᱜ ᱯᱟᱲᱦᱟᱣ ᱨᱮᱱᱟᱜ᱾ ᱠᱤᱪᱷᱩ ᱠᱚ ᱢᱚᱱᱮᱭᱟ ᱵᱟᱝ ᱢᱮᱱᱟᱜᱼᱟ, 50-50᱾ ᱟᱨ ᱠᱤᱪᱷᱩ ᱫᱚᱠᱚ ᱞᱟᱹᱭᱟ ᱠᱚᱦᱚᱸ ᱵᱟᱝ, ᱮᱴᱟᱜ ᱯᱟᱹᱨᱥᱤ ᱛᱮ ᱯᱟᱲᱦᱟᱣ ᱠᱟᱛᱮ ᱛᱚ ᱪᱟᱹᱠᱨᱤ ᱠᱟᱱᱟ ᱵᱚᱱ, ᱮᱥᱴᱟᱵᱞᱤᱥ ᱠᱟᱱᱟ ᱵᱚᱱ, ᱪᱮᱫ ᱫᱚᱨᱠᱟᱨ? ᱠᱤᱱᱛᱩ ᱤᱧᱤᱧ ᱢᱚᱱᱮᱭᱟ ᱥᱚᱛᱛᱟ ᱨᱮᱱᱟᱜ ᱵᱤᱪᱟᱹᱨ ᱛᱮ ᱫᱚᱨᱠᱟᱨ ᱢᱮᱱᱟᱜᱼᱟ᱾ ᱠᱟᱨᱚᱱ ᱢᱤᱫᱴᱟᱝ ᱯᱟᱹᱨᱥᱤ ᱛᱮ ᱥᱮᱪᱮᱫ ᱛᱟᱞᱟᱛᱮ ᱢᱤᱫᱴᱟᱝ ᱡᱟᱹᱛᱟᱜ ᱥᱤᱠᱷᱱᱟᱹᱛ ᱦᱮᱡ ᱫᱟᱲᱮᱭᱟᱜᱼᱟ᱾ ᱤᱧ ᱯᱚᱨᱚᱵᱚᱨᱛᱤ ᱵᱚᱠᱛᱟᱭ ᱞᱟᱹᱭᱟ ᱡᱮ ᱢᱤᱫᱴᱟᱝ ᱮᱰᱩᱠᱮᱥᱚᱱ, ᱢᱤᱫᱴᱟᱝ ᱮᱢᱯᱞᱚᱭᱤ ᱟᱨ ᱢᱤᱫᱴᱟᱝ ᱤᱠᱳᱱᱚᱢᱤ ᱡᱩᱫᱤ ᱠᱳᱨᱤᱞᱮᱥᱚᱱ ᱵᱟᱝ ᱛᱟᱦᱮᱱᱟ, ᱚᱠᱚᱭ ᱵᱟᱠᱚ ᱯᱟᱲᱦᱟᱜᱼᱟ᱾ ᱛᱚ ᱪᱮᱫ ᱞᱮᱠᱟᱨᱮ ᱚᱱᱟ ᱡᱮᱱᱟᱨᱮᱴ ᱥᱚᱢᱵᱷᱚᱵᱟ? ᱥᱟᱱᱛᱟᱲᱤ ᱛᱮ ᱮᱰᱩᱠᱮᱥᱚᱱ, ᱥᱟᱱᱛᱟᱲᱤ ᱛᱮ ᱮᱢᱯᱞᱚᱭᱤ, ᱥᱟᱱᱛᱟᱲᱤ ᱛᱮ ᱮᱢᱯᱞᱚᱭᱤ ᱛᱟᱞᱟᱛᱮ ᱮᱥᱴᱟᱵᱞᱤᱥᱢᱮᱱᱴ, ᱩᱱᱤᱭ ᱞᱟᱹᱭ ᱛᱤᱧᱟᱹᱭ᱾ ᱠᱤᱱᱛᱩ ᱤᱧ ᱢᱮᱱᱟ, ᱤᱧ ᱴᱷᱮᱱ ᱫᱚ ᱥᱤᱠᱠᱷᱟ ᱫᱚ ᱱᱚᱣᱟ ᱠᱟᱱᱟ ᱡᱮ ᱢᱤᱫᱴᱟᱝ ᱡᱟᱹᱛ ᱫᱷᱟᱹᱨᱛᱤ ᱨᱮ ᱛᱤᱸᱜᱩᱭ ᱞᱟᱹᱜᱤᱫ ᱛᱮ, ᱵᱟᱧᱪᱟᱣ ᱞᱟᱹᱜᱤᱫ ᱛᱮ ᱩᱱᱤᱭᱟᱜ ᱢᱟᱛᱨᱤᱵᱷᱟᱥᱟ ᱛᱮ ᱮᱰᱩᱠᱮᱥᱚᱱ ᱫᱚᱨᱠᱟᱨᱟ, ᱥᱩᱫᱷᱩ ᱪᱟᱹᱠᱨᱤ ᱞᱟᱹᱜᱤᱫ ᱫᱚ ᱵᱟᱝ᱾ ᱪᱟᱹᱠᱨᱤ ᱫᱚ ᱡᱷᱚᱛᱚ ᱦᱚᱲ ᱥᱚᱨᱠᱟᱨ ᱵᱟᱭ ᱮᱢ ᱫᱟᱲᱮᱭᱟᱭᱟ, ᱟᱨ ᱪᱟᱹᱠᱨᱤ ᱨᱮᱱᱟᱜ ᱵᱷᱮᱠᱮᱱᱴ ᱫᱚ ᱡᱷᱚᱛᱚ ᱦᱚᱲ ᱵᱟᱢ ᱛᱮᱭᱟᱨ ᱫᱟᱲᱮᱭᱟᱭᱟ᱾ ᱟᱢ ᱡᱩᱫᱤ 10% ᱮᱰᱩᱠᱮᱥᱚᱱ ᱡᱩᱫᱤᱢ ᱯᱨᱚᱵᱷᱟᱭᱤᱰᱟ, ᱡᱷᱚᱛᱚ ᱦᱚᱲ ᱪᱟᱹᱠᱨᱤ ᱵᱟᱭ ᱮᱢ ᱫᱟᱲᱮᱭᱟᱭᱟ᱾ ᱠᱤᱱᱛᱩ ᱪᱟᱹᱠᱨᱤ ᱠᱤ ᱯᱟᱲᱦᱟᱣ ᱠᱤ ᱪᱟᱹᱠᱨᱤ ᱞᱟᱹᱜᱤᱫ ᱛᱮ? ᱪᱟᱹᱠᱨᱤ ᱞᱟᱹᱜᱤᱫ ᱫᱚ ᱵᱟᱝ᱾ ᱵᱚᱦᱚᱜ ᱛᱩᱞ ᱠᱟᱛᱮ ᱫᱷᱩᱲᱤ ᱫᱷᱟᱹᱨᱛᱤ ᱨᱮ ᱛᱤᱸᱜᱩ ᱞᱟᱹᱜᱤᱫ ᱛᱮ, ᱱᱤᱡᱮᱨᱟᱜ ᱥᱚᱛᱛᱟ ᱥᱮ ᱱᱤᱡᱮᱨᱟᱜ ᱩᱯᱨᱩᱢ ᱫᱷᱟᱹᱨᱛᱤ ᱨᱮ ᱵᱟᱧᱪᱟᱣ ᱞᱟᱹᱜᱤᱫ ᱛᱮᱜᱮ ᱮᱰᱩᱠᱮᱥᱚᱱ ᱫᱚ ᱫᱚᱨᱠᱟᱨ ᱢᱮᱱᱟᱜᱼᱟ᱾ ᱛᱮᱦᱮᱧ ᱟᱵᱚ ᱢᱟᱨᱚᱜ ᱠᱟᱱᱟ ᱵᱚᱱ, ᱟᱵᱚ ᱴᱷᱮᱱ ᱥᱩᱥᱤᱠᱠᱷᱟ ᱵᱟᱹᱱᱩᱜᱼᱟ, ᱛᱮᱦᱮᱧ ᱞᱤᱴᱟᱨᱮᱥᱤ ᱵᱟᱹᱱᱩᱜᱼᱟ, ᱛᱮᱦᱮᱧ ᱤᱞᱤᱴᱟᱨᱮᱴ ᱠᱟᱱᱟ ᱵᱚᱱ, ᱠᱤᱱᱛᱩ ᱟᱵᱚ ᱴᱷᱮᱱ ᱫᱚ ᱠᱩᱥᱤᱠᱠᱷᱟ ᱫᱚᱢᱮ ᱢᱮᱱᱟᱜᱼᱟ᱾ ᱛᱮᱦᱮᱧ ᱡᱩᱫᱤ ᱢᱤᱫᱴᱟᱝ ᱥᱟᱱᱛᱟᱲ ᱢᱮᱛᱟᱭᱟ, "ᱪᱮᱫ ᱮᱢ ᱠᱟᱹᱢᱤ ᱠᱟᱱᱟ?" "ᱵᱟᱝ, ᱵᱮᱠᱟᱨ ᱜᱮ᱾ ᱱᱚᱣᱟᱢ ᱠᱟᱹᱢᱤᱭᱟ?" "ᱵᱟᱝ, ᱵᱟᱝ, ᱴᱟᱭᱤᱢ ᱵᱟᱹᱱᱩᱜ ᱛᱤᱧᱟ᱾" ᱟᱵᱚ ᱴᱷᱮᱱ ᱪᱮᱫ ᱢᱮᱱᱟᱜᱼᱟ? ᱢᱤᱫᱴᱟᱝ ᱡᱩᱫᱤ ᱢᱮᱛᱟᱭᱟ, "ᱛᱟᱦᱞᱮ ᱱᱚᱣᱟ ᱵᱚᱱ ᱠᱟᱹᱢᱤᱭᱟ", ᱛᱟᱦᱞᱮ ᱡᱟᱦᱟᱸ ᱨᱮᱵᱚᱱ ᱪᱟᱞᱟᱣ ᱮᱱᱟ, ᱚᱱᱟ ᱧᱮᱞ ᱟᱠᱟᱱᱟ, ᱟᱱᱩᱜᱚᱛᱛᱚ ᱵᱳᱫᱷ ᱵᱟᱹᱱᱩᱜᱼᱟ᱾ ᱦᱮᱸ, ᱚᱱᱟ ᱢᱚᱝᱜᱚᱞ ᱯᱟᱲᱟᱣ ᱟᱠᱟᱱ ᱫᱟᱹᱱ ᱠᱷᱩᱴᱟᱹᱲᱤ ᱨᱮ, ᱱᱚᱰᱮ ᱛᱟᱦᱮᱸ ᱞᱮᱱᱠᱷᱟᱱ ᱟᱛᱳ ᱨᱮ ᱵᱩᱡᱽ ᱠᱮᱭᱟ ᱛᱤᱱᱟᱹᱜ ᱠᱚᱥᱴᱚ ᱠᱟᱛᱮ ᱱᱚᱰᱮ ᱪᱮᱫ ᱢᱮᱱᱟᱜᱼᱟ, ᱢᱟᱱᱮ ᱚᱥᱤᱠᱟᱨ᱾ ᱚᱛᱷᱚᱪᱚ ᱩᱱᱤ ᱦᱚᱸ ᱵᱟᱭ ᱵᱟᱲᱟᱭᱟ, ᱠᱤᱱᱛᱩ ᱚᱱᱟ ᱠᱟᱛᱷᱟ ᱵᱟᱭ ᱥᱤᱠᱟᱹᱨᱟ᱾ ᱥᱟᱱᱛᱟᱲᱟᱜ ᱢᱤᱫᱴᱟᱝ ᱱᱚᱣᱟ ᱫᱚ ᱦᱩᱭᱩᱜ ᱠᱟᱱᱟ ᱢᱩᱫᱽᱨᱟ ᱫᱳᱥ᱾ ᱡᱟᱦᱟᱱᱟᱜ ᱵᱷᱟᱜᱮ ᱥᱟᱡᱮᱥᱚᱱ ᱮᱢ ᱮᱢᱟᱭᱟ, ᱚᱥᱤᱠᱟᱨᱟᱭ, ᱵᱟᱭ ᱯᱟᱹᱛᱭᱟᱹᱜᱼᱟ᱾ ᱛᱮᱦᱮᱧ ᱱᱚᱜᱼᱚ ᱱᱟ ᱵᱚᱱ ᱵᱚᱨᱡᱚᱱ ᱫᱟᱲᱮᱭᱟᱜ ᱠᱷᱟᱱ, ᱛᱮᱦᱮᱧ ᱥᱤᱱᱤᱭᱟᱨ ᱡᱩᱱᱤᱭᱟᱨ ᱛᱟᱞᱟᱨᱮ ᱢᱤᱫᱴᱟᱝ ᱠᱳᱨᱤᱞᱮᱥᱚᱱ ᱵᱚᱱᱰᱤᱝ ᱛᱮᱭᱟᱨ ᱜᱟᱱᱚᱜᱼᱟ᱾ ᱟᱨ ᱱᱚᱣᱟ ᱥᱚᱝᱜᱚᱴᱷᱚᱱ ᱨᱮ ᱧᱮᱞ ᱠᱟᱱᱟ, ᱩᱱᱤ ᱪᱮᱫ ᱮ ᱵᱟᱲᱟᱭᱟ? ᱩᱱᱤ ᱩᱱᱤ ᱥᱮ ᱞᱟᱹᱭᱟ, "ᱵᱟᱲᱟᱭ ᱩᱪᱟᱹ ᱵᱚᱱ ᱵᱟᱫᱮ ᱢᱮ᱾" ᱛᱮᱦᱮᱧ ᱫᱚ ᱦᱩᱭᱩᱜ ᱠᱟᱱᱟ 100% ᱤᱱᱵᱷᱚᱞᱵᱷᱢᱮᱱᱴ ᱫᱚᱨᱠᱟᱨᱟ, ᱠᱟᱨᱚᱱ ᱡᱷᱚᱛᱚ ᱦᱚᱲᱟᱜ ᱜᱮ ᱢᱤᱫᱴᱟᱝ ᱵᱷᱩᱢᱤᱠᱟ ᱢᱮᱱᱟᱜᱼᱟ ᱛᱮᱦᱮᱧ ᱱᱚᱣᱟ ᱥᱟᱱᱛᱟᱲᱤ ᱯᱟᱹᱨᱥᱤ ᱛᱤᱸᱜᱩ ᱨᱟᱠᱟᱵ ᱞᱟᱹᱜᱤᱫ ᱛᱮ᱾ ᱛᱚ ᱤᱧ ᱡᱟᱦᱟᱸ ᱮᱰᱩᱠᱮᱥᱚᱱ ᱨᱮᱱᱟᱜ ᱥᱮ ᱟᱞᱮ ᱡᱟᱦᱟᱸ ᱮᱰᱩᱠᱮᱥᱚᱱ ᱨᱮᱱᱟᱜ ᱠᱩᱠᱢᱩ ᱞᱮ ᱧᱮᱞ ᱞᱮᱫᱟ, ᱛᱮᱦᱮᱧ ᱫᱚ ᱚᱱᱟ ᱡᱩᱫᱤ ᱵᱟᱥᱛᱚᱵᱟᱭᱤᱛ ᱜᱟᱱᱚᱜᱼᱟ ᱛᱷᱨᱩ ᱥᱚᱝᱜᱚᱴᱷᱚᱱ, ᱢᱤᱫᱴᱟᱝ ᱡᱩᱢᱤᱫ ᱛᱟᱞᱟᱛᱮ, ᱛᱮᱦᱮᱧ ᱢᱤᱫᱴᱟᱝ ᱚᱠᱟ ᱟᱛᱳ ᱨᱮᱦᱚᱸ, ᱚᱠᱟ ᱨᱮᱦᱚᱸ ᱡᱮᱢᱚᱱ ᱡᱩᱛ, ᱢᱟᱱᱮ ᱡᱮ ᱢᱤᱫᱴᱟᱝ ᱠᱟᱛᱷᱟ ᱦᱮᱡ ᱮᱱᱟ ᱥᱠᱩᱞ ᱪᱷᱩᱴ, ᱚᱠᱟ ᱟᱛᱳ ᱨᱮᱦᱚᱸ ᱚᱠᱚᱭ ᱜᱤᱫᱽᱨᱟᱹ ᱦᱚᱸ ᱢᱟᱱᱮ ᱡᱮ ᱤᱞᱤᱴᱟᱨᱮᱴ ᱥᱮ ᱚᱞᱚᱜ ᱵᱟᱠᱚ ᱵᱟᱲᱟᱭᱟ, ᱱᱚᱝᱠᱟᱱ ᱥᱤᱥᱴᱮᱢ ᱜᱮ ᱵᱟᱝ ᱛᱟᱦᱮᱱᱟ᱾ ᱚᱛᱷᱚᱪᱚ ᱚᱱᱟ ᱫᱚ ᱟᱹᱰᱤ ᱥᱤᱢᱯᱤᱞ, ᱟᱹᱰᱤ ᱤᱡᱤ ᱠᱟᱱᱟ, ᱚᱱᱟ ᱫᱚ ᱥᱚᱢᱵᱷᱚᱵᱟ᱾ ᱚᱱᱟ ᱥᱴᱨᱮᱴᱮᱡᱤ ᱱᱤᱛᱚᱜ ᱫᱚ ᱵᱟᱹᱧ ᱞᱟᱹᱭᱟ, ᱯᱚᱨᱮᱛᱮᱧ ᱞᱟᱹᱭᱟ᱾ ᱡᱩᱫᱤ ᱟᱵᱚ ᱛᱮᱦᱮᱧᱟᱜ ᱡᱟᱦᱟᱸ ᱥᱤᱫᱽᱫᱷᱟᱱᱛᱚ ᱨᱮᱵᱚᱱ ᱦᱤᱡᱩᱜᱼᱟ, ᱚᱱᱟ ᱥᱤᱫᱽᱫᱷᱟᱱᱛᱚ ᱪᱮᱫ ᱠᱟᱱᱟ? ᱡᱩᱫᱤ ᱢᱤᱫᱴᱟᱝ ᱛᱮᱦᱮᱧ, ᱡᱩᱫᱤ ᱢᱤᱫᱴᱟᱝ ᱡᱟᱦᱟᱸ ᱱᱚᱣᱟ ᱛᱤᱱᱟᱹᱜ ᱥᱚᱝᱜᱚᱴᱷᱚᱱ ᱢᱮᱱᱟᱜ ᱠᱚᱣᱟ ᱯᱚᱥᱪᱤᱢ ᱵᱟᱝᱞᱟ ᱨᱮ, ᱥᱟᱱᱟᱢ ᱥᱚᱝᱜᱚᱴᱷᱚᱱ ᱨᱮᱱ ᱥᱤᱠᱠᱷᱤᱛᱚ, ᱮᱰᱩᱠᱮᱴᱮᱰ, ᱥᱤᱠᱠᱷᱟ ᱫᱚᱨᱚᱫᱤ ᱡᱩᱫᱤ ᱡᱟᱣᱨᱟ ᱠᱟᱛᱮ ᱢᱤᱫᱴᱟᱝ ᱡᱚᱭᱮᱱᱴ ᱮᱰᱩᱠᱮᱥᱚᱱ ᱠᱚᱢᱤᱴᱤ ᱵᱚᱱ ᱛᱮᱭᱟᱨᱟ, ᱡᱩᱫᱤ ᱱᱮᱠᱥᱴ ᱢᱤᱴᱤᱝ ᱵᱚᱱ ᱦᱚᱦᱚᱭᱟ, ᱩᱱᱠᱩ ᱟᱛᱮ ᱢᱤᱫᱴᱟᱝ ᱥᱟᱵ ᱠᱚᱢᱤᱴᱤ ᱵᱚᱱ ᱛᱮᱭᱟᱨᱟ, ᱡᱩᱫᱤ ᱥᱟᱱᱛᱟᱲᱤ ᱯᱟᱹᱨᱥᱤ ᱨᱮᱱᱟᱜ ᱥᱤᱠᱠᱷᱟ ᱵᱚᱱ ᱧᱮᱞᱟ, ᱮᱸᱰᱮᱠᱷᱟᱱ ᱜᱮ ᱩᱱ ᱦᱤᱞᱳᱜ ᱚᱱᱟ ᱥᱴᱨᱮᱴᱮᱡᱤ ᱰᱤᱥᱠᱟᱥ ᱥᱚᱢᱵᱷᱚᱵᱟ᱾ ᱟᱞᱛᱩ ᱯᱷᱟᱞᱛᱩ ᱥᱴᱨᱮᱴᱮᱡᱤ ᱰᱤᱥᱠᱟᱥ ᱠᱟᱛᱮ ᱫᱚ ᱠᱳᱱᱳ ᱞᱟᱵᱷ ᱜᱮ ᱵᱟᱹᱪᱩᱜᱼᱟ᱾ ᱤᱧ ᱡᱟᱦᱟᱸ ᱤᱧ ᱨᱮᱱ ᱚᱱᱩᱜᱟᱢᱤ ᱠᱚᱧ ᱞᱟᱹᱭ ᱟᱠᱟᱫ ᱠᱚᱣᱟ ᱡᱮ 10 ᱵᱚᱪᱷᱚᱨ ᱛᱮ ᱵᱤᱥᱥᱚ ᱨᱮ ᱥᱟᱢᱟᱝ ᱥᱚᱢᱵᱷᱚᱵᱟ ᱡᱮ ᱛᱮᱦᱮᱧ 100% ᱥᱟᱱᱛᱟᱲ ᱢᱟᱱᱮ ᱮᱰᱩᱠᱮᱴᱮᱰ ᱠᱟᱱᱟ ᱠᱚ, ᱟᱨ ᱤᱭᱩᱱᱤᱵᱷᱟᱨᱥᱤᱴᱤ ᱚᱱᱟ ᱫᱚ 10 ᱵᱚᱪᱷᱚᱨ ᱫᱚ 5 ᱥᱮᱨᱢᱟ ᱛᱮᱦᱚᱸ ᱛᱤᱸᱜᱩ ᱨᱟᱠᱟᱵ ᱜᱟᱱᱚᱜᱼᱟ᱾ ᱤᱠᱳᱱᱚᱢᱤ ᱫᱚ ᱥᱚᱢᱚᱥᱥᱟ ᱵᱟᱝ ᱠᱟᱱᱟ, ᱤᱠᱳᱱᱚᱢᱤ ᱨᱮᱱᱟᱜ ᱥᱴᱨᱮᱴᱮᱡᱤ ᱢᱮᱱᱟᱜᱼᱟ, ᱚᱱᱟ ᱦᱚᱸ ᱛᱮᱭᱟᱨ ᱨᱟᱠᱟᱵ ᱜᱟᱱᱚᱜᱼᱟ᱾ ᱠᱤᱱᱛᱩ ᱚᱱᱟ ᱫᱚ ᱛᱟᱭᱚᱢ ᱨᱮ ᱰᱤᱥᱠᱟᱥᱚᱱ ᱨᱮ᱾ ᱛᱚ ᱤᱧᱟᱹᱜ ᱡᱟᱦᱟᱸ ᱞᱟᱹᱭ ᱛᱮᱱᱟᱜ ᱠᱟᱱ ᱛᱤᱧᱟᱹ, ᱜᱨᱟᱥᱨᱩᱴ ᱠᱷᱚᱱ ᱮᱰᱩᱠᱮᱥᱚᱱ ᱡᱩᱫᱤ ᱵᱟᱵᱚᱱ ᱩᱭᱦᱟᱹᱨᱟ, ᱛᱟᱦᱚᱞᱮ ᱠᱷᱟᱱ ᱫᱚ ᱢᱤᱫᱴᱟᱝ ᱡᱟᱹᱛ ᱥᱤᱠᱠᱷᱤᱛᱚ ᱡᱟᱹᱛᱤ ᱞᱮᱠᱟᱛᱮ ᱵᱟᱵᱚᱱ ᱥᱟᱢᱟᱝ ᱫᱟᱲᱮᱭᱟᱭᱟ᱾ ᱛᱟᱦᱞᱮ ᱱᱚᱣᱟ ᱞᱟᱹᱜᱤᱫ ᱛᱮ ᱡᱟᱦᱟᱸ ᱟᱵᱚᱨᱮᱱ ᱡᱟᱦᱟᱸᱭ ᱢᱮᱱᱟᱜ ᱠᱚᱣᱟ, ᱡᱟᱦᱟᱸᱭ ᱠᱚᱠᱚ ᱠᱟᱹᱢᱤ ᱠᱟᱱᱟ, ᱥᱮ ᱡᱟᱦᱟᱸᱭ ᱠᱚ ᱩᱭᱦᱟᱹᱨ ᱮᱫᱟ ᱡᱮ ᱜᱨᱟᱥᱨᱩᱴ ᱠᱷᱚᱱ ᱪᱤᱠᱟᱹᱛᱮ ᱢᱟᱛᱨᱤ ᱵᱷᱟᱥᱟ ᱛᱮ ᱥᱮ ᱜᱨᱟᱥᱨᱩᱴ ᱠᱷᱚᱱ ᱪᱮᱫ ᱞᱮᱠᱟᱨᱮ ᱢᱤᱫᱴᱟᱝ ᱮᱰᱩᱠᱮᱥᱚᱱ ᱟᱵᱚ ᱞᱮᱠᱟᱛᱮ ᱥᱚᱢᱵᱷᱚᱵᱟ, ᱱᱚᱜᱼᱚ ᱱᱟ ᱩᱭᱦᱟᱹᱨ ᱟᱹᱜᱩᱭ ᱦᱩᱭᱩᱜ ᱛᱟᱵᱚᱱᱟ᱾ ᱟᱵᱚᱨᱮᱱ ᱜᱮ ᱟᱵᱚ ᱡᱩᱫᱤ ᱵᱚᱱ ᱠᱷᱚᱡᱟ ᱮᱱᱠᱷᱟᱱ ᱦᱩᱭᱩᱜᱼᱟ, ᱥᱤᱢᱯᱤᱞ ᱠᱟᱱᱟ᱾ ᱤᱧ ᱫᱩᱧ ᱞᱟᱹᱭᱟ ᱪᱮᱫ ᱞᱮᱠᱟ, ᱥᱟᱨᱟ ᱫᱤᱱ ᱨᱮ 1 ᱜᱷᱚᱱᱴᱟ ᱥᱚᱢᱚᱭ ᱮᱢ ᱢᱮ, ᱥᱟᱨᱟ ᱪᱟᱸᱫᱳ ᱨᱮ ᱢᱤᱫᱴᱟᱝ ᱫᱤᱱ ᱥᱚᱢᱚᱭ ᱮᱢ ᱢᱮ, ᱥᱟᱨᱟ ᱵᱚᱪᱷᱚᱨ ᱨᱮ ᱢᱤᱫᱴᱟᱝ ᱫᱤᱱ ᱨᱮᱱᱟᱜ ᱟᱢ ᱤᱱᱠᱟᱢ ᱮᱢ ᱢᱮ, ᱟᱢᱟᱜ ᱥᱨᱚᱢ ᱮᱢ ᱢᱮ, ᱱᱚᱣᱟ ᱛᱮ ᱠᱤᱱᱛᱩ ᱥᱟᱶᱛᱟ ᱟᱹᱰᱤ ᱢᱟᱨᱟᱝ ᱩᱯᱚᱠᱟᱨᱚᱜᱼᱟ᱾ ᱵᱟᱹᱧ ᱢᱮᱱᱟ ᱟᱢ 1000 ᱴᱟᱠᱟ ᱪᱟᱸᱫᱚ ᱨᱮ ᱮᱢ ᱦᱩᱭᱩᱜ ᱛᱟᱢᱟ, ᱥᱟᱨᱟᱫᱤᱱ ᱨᱮ 1 ᱜᱷᱚᱱᱴᱟ ᱩᱭᱦᱟᱹᱨ ᱢᱮ ᱥᱟᱶᱛᱟ ᱞᱟᱹᱜᱤᱫ ᱛᱮ᱾ ᱪᱟᱸᱫᱚ ᱨᱮ ᱢᱤᱫᱴᱟᱝ ᱫᱤᱱ ᱮᱢ ᱢᱮ, fully for the society. ᱟᱨ ᱵᱚᱪᱷᱚᱨ ᱫᱤᱱ ᱨᱮ ᱟᱢᱟᱜ ᱤᱱᱠᱟᱢ ᱨᱮᱱᱟᱜ ᱢᱤᱫᱴᱟᱝ ᱥᱞᱮᱵ ᱮᱢ ᱢᱮ, ᱢᱤᱫ ᱫᱤᱱ ᱨᱮᱱᱟᱜ ᱥᱞᱮᱵ ᱮᱢ ᱢᱮ᱾ ᱱᱚᱣᱟ ᱛᱮᱜᱮ ᱟᱹᱰᱤ ᱢᱟᱨᱟᱝ ᱯᱷᱟᱱᱰ ᱛᱮᱭᱟᱨᱚᱜᱼᱟ ᱠᱟᱹᱢᱤ ᱨᱮ ᱪᱟᱞᱟᱣ ᱞᱟᱹᱜᱤᱫ ᱛᱮ᱾ ᱛᱚ ᱛᱮᱦᱮᱧ ᱡᱩᱫᱤ ᱵᱚᱱ ᱩᱭᱦᱟᱹᱨᱟ ᱮᱰᱩᱠᱮᱥᱚᱱ, ᱛᱟᱦᱚᱞᱮ ᱦᱩᱭᱩᱜ ᱠᱟᱱᱟ ᱥᱟᱱᱛᱟᱲᱤ ᱥᱮ ᱢᱟᱛᱨᱤ ᱵᱷᱟᱥᱟ ᱨᱮᱱᱟᱜ ᱮᱰᱩᱠᱮᱥᱚᱱ, ᱡᱟᱦᱟᱸ ᱫᱚ ᱦᱩᱭᱩᱜ ᱠᱟᱱᱟ ᱯᱨᱟᱭᱢᱟᱨᱤ ᱠᱷᱚᱱ, ᱢᱟᱱᱮ ᱯᱨᱤ ᱱᱟᱨᱥᱟᱨᱤ, ᱱᱟᱨᱥᱟᱨᱤ ᱠᱷᱚᱱ᱾ ᱮᱵᱚᱝ ᱚᱱᱟ ᱫᱚ ᱟᱵᱚ ᱞᱮᱠᱟ ᱛᱮᱜᱮ ᱦᱩᱭ ᱫᱚᱨᱠᱟᱨᱟ᱾ ᱡᱟᱦᱟᱸ ᱛᱤᱥ ᱥᱚᱢᱚᱭ ᱨᱮ ᱢᱤᱫᱴᱟᱝ ᱮᱰᱩᱠᱮᱥᱚᱱ ᱥᱮ ᱥᱤᱞᱮᱵᱟᱥ ᱠᱚᱢᱤᱴᱤ ᱢᱮᱱᱟᱜ, ᱟᱠᱚ ᱠᱚ ᱵᱮᱱᱟᱣ ᱠᱟᱫᱟ ᱠᱚ, ᱡᱟᱦᱟᱸ ᱤᱧ ᱦᱚᱸ ᱠᱷᱚᱵᱚᱨᱤᱧ ᱧᱮᱞ ᱠᱟᱫᱟ, ᱵᱳᱭᱤᱧ ᱧᱮᱞ ᱠᱟᱫᱟ, ᱡᱮ ᱡᱟᱦᱟᱸ ᱛᱟᱦᱮᱸ ᱠᱟᱱᱟ ᱵᱟᱝᱞᱟ ᱛᱮ ᱯᱟᱲᱦᱟᱜ, ᱚᱱᱟ ᱜᱮᱠᱚ ᱴᱨᱟᱱᱥᱞᱮᱴ ᱠᱟᱛᱮ ᱠᱚ ᱥᱟᱢᱟᱝ ᱠᱟᱫᱟ᱾ ᱚᱱᱟ ᱯᱤᱠᱪᱟᱨ ᱜᱮ ᱡᱟᱦᱟᱸ ᱪᱷᱚᱵᱤ ᱢᱮᱱᱟᱜᱼᱟ, ᱥᱟᱱᱛᱟᱲᱤ ᱵᱳᱭ ᱠᱟᱱᱟ ᱴᱷᱤᱠ ᱜᱮ, ᱚᱞᱪᱤᱠᱤ ᱛᱮ ᱪᱷᱟᱯᱟ ᱟᱠᱟᱱᱟ ᱴᱷᱤᱠ ᱜᱮ, ᱚᱛᱷᱚᱪᱚ ᱥᱩᱴ ᱵᱩᱴ ᱦᱚᱨᱚᱜ ᱠᱟᱛᱮ ᱜᱤᱫᱽᱨᱟᱹ ᱟᱹᱪᱩᱨ ᱵᱟᱲᱟᱜ ᱠᱟᱱᱟ ᱟᱹᱛᱩ ᱚᱲᱟᱜ ᱠᱚᱨᱮ, ᱠᱤᱱᱛᱩ ᱥᱟᱱᱛᱟᱲᱟᱜ ᱯᱚᱨᱤᱵᱮᱥ ᱫᱚ ᱚᱱᱟ ᱫᱚ ᱵᱮᱢᱟᱱᱟᱱ ᱠᱟᱱᱟ᱾ ᱥᱟᱱᱛᱟᱲᱟᱜ ᱢᱤᱫᱴᱟᱝ ᱥᱚᱢᱟᱡᱽ ᱥᱟᱞᱟᱜ ᱛᱮ ᱢᱤᱫᱴᱟᱝ ᱫᱚᱨᱥᱚᱱ ᱢᱮᱱᱟᱜᱼᱟ᱾ ᱛᱮᱦᱮᱧ ᱡᱩᱫᱤ ᱵᱚᱱ ᱞᱟᱹᱭᱟ, ᱵᱟᱝ, ᱟᱵᱚ ᱫᱚ ᱛᱮᱦᱮᱧ ᱫᱚᱵᱚᱱ ᱛᱟᱦᱮᱸ ᱠᱟᱱᱟ ᱯᱟᱹᱦᱤᱞ ᱵᱷᱟᱜᱩᱣᱟ ᱰᱮᱸᱜᱟ, ᱚᱱᱟ ᱠᱤ ᱵᱷᱟᱜᱚ ᱵᱟᱝ? ᱛᱮᱦᱮᱧ ᱵᱚᱱ ᱟᱲᱟᱜᱟᱵᱚᱱ, ᱛᱮᱦᱮᱧ ᱫᱚ ᱥᱩᱴ ᱵᱩᱴ ᱦᱚᱨᱚᱜ ᱠᱟᱛᱮ ᱟᱹᱪᱩᱨᱚᱜᱼᱟ᱾ ᱤᱢᱯᱚᱥᱤᱵᱚᱞ, ᱤᱢᱯᱚᱥᱤᱵᱚᱞ, ᱤᱢᱯᱚᱥᱤᱵᱚᱞ᱾ ᱥᱟᱶᱛᱟ ᱨᱮᱱᱟᱜ ᱡᱩᱫᱤ ᱛᱮᱦᱮᱧ ᱥᱮᱪᱮᱫ ᱵᱟᱲᱟᱭ ᱦᱩᱭᱩᱜᱼᱟ, ᱛᱮᱦᱮᱧ ᱡᱟᱦᱟᱸ ᱢᱤᱫᱴᱟᱝ ᱡᱟᱹᱛᱤ ᱠᱚ ᱢᱟᱞᱚᱴᱚᱜ ᱠᱟᱱ ᱛᱮᱦᱮᱧ, ᱛᱮᱦᱮᱧ ᱜᱩᱨᱩ ᱜᱚᱢᱠᱮ ᱟᱹᱜᱩ ᱠᱮᱫᱟ ᱡᱮ ᱵᱟᱝ, ᱱᱩᱠᱩ ᱚᱞᱪᱤᱠᱤ ᱛᱟᱞᱟᱛᱮ ᱱᱩᱠᱩ ᱥᱟᱱᱛᱟᱲ ᱢᱤᱫᱴᱟᱝ ᱵᱟᱨᱟᱭ ᱛᱮ ᱛᱚᱞ ᱠᱚ ᱦᱩᱭᱩᱜᱼᱟ᱾ ᱪᱮᱫᱟᱜ? ᱚᱱᱟ ᱩᱭᱦᱟᱹᱨ ᱚᱠᱚᱭ ᱮᱢᱟᱫᱮᱭᱟ? ᱚᱱᱟ ᱩᱭᱦᱟᱹᱨᱮ ᱮᱢ ᱠᱟᱣᱫᱮᱭᱟ ᱠᱟᱹᱯᱤ ᱵᱩᱨᱩ᱾ ᱠᱟᱹᱯᱤ ᱵᱩᱨᱩ ᱛᱟᱞᱟ ᱛᱮᱜᱮ ᱵᱤᱫᱩ ᱪᱟᱸᱫᱟᱱ ᱢᱤᱫᱴᱟᱝ ᱚᱱᱚᱞᱤᱭᱟᱹ ᱨᱟᱹᱜᱷᱩ ᱢᱩᱨᱢᱩᱣᱟᱜ ᱵᱟᱭᱳᱜᱨᱟᱯᱷᱤ ᱚᱞ ᱞᱮᱫᱟᱭ᱾ ᱢᱤᱫᱴᱟᱝ ᱵᱟᱭᱳᱜᱨᱟᱯᱷᱤ ᱚᱞ ᱠᱟᱛᱮ ᱩᱱᱤ ᱠᱤᱱᱛᱩ ᱡᱟᱦᱟᱸ ᱥᱮᱱᱴᱨᱟᱞ ᱥᱟᱦᱤᱛᱛᱚ ᱮᱠᱟᱰᱮᱢᱤ ᱢᱮᱱᱟᱜᱼᱟ, ᱩᱱᱤ ᱠᱤᱱᱛᱩ ᱮᱣᱟᱨᱰ ᱮ ᱧᱟᱢ ᱟᱠᱟᱫᱟᱭ᱾ ᱢᱤᱫᱴᱟᱝ ᱵᱷᱩᱞ ᱵᱳᱭ ᱪᱮᱛᱟᱱ ᱨᱮ ᱩᱱᱤ ᱮᱣᱟᱨᱰ ᱮ ᱧᱟᱢ ᱟᱠᱟᱫᱟᱭ᱾ ᱡᱟᱦᱟᱸᱭ ᱠᱚ ᱵᱮᱥ ᱫᱟᱲᱮᱭᱟᱜᱼᱟ ᱠᱚ, ᱠᱤᱱᱛᱩ that is wrong, totally wrong. ᱠᱟᱨᱚᱱ ᱚᱞ ᱪᱤᱠᱤ ᱫᱚ ᱵᱤᱫᱩ ᱪᱟᱸᱫᱟᱱ ᱟᱨ ᱜᱩᱨᱩ ᱜᱚᱢᱠᱮ ᱱᱩᱠᱩ ᱯᱮ ᱦᱚᱲᱟᱜ ᱠᱷᱮᱞᱳᱰ ᱪᱤᱛᱟᱹᱨ ᱠᱟᱱᱟ᱾ ᱚᱞ ᱪᱤᱠᱤ ᱡᱩᱫᱤᱢ ᱵᱟᱲᱟᱭᱟ, ᱜᱩᱨᱩ ᱜᱚᱢᱠᱮ ᱡᱤᱵᱚᱱᱮ ᱯᱟᱲᱦᱟᱣ ᱢᱮ᱾ ᱜᱩᱨᱩ ᱜᱚᱢᱠᱮ ᱡᱤᱵᱚᱱᱮᱢ ᱯᱟᱲᱦᱟᱣ ᱞᱮᱠᱷᱟᱡ ᱛᱮᱦᱮᱧ ᱵᱤᱫᱩ ᱪᱟᱸᱫᱟᱱᱮᱢ ᱧᱟᱢ ᱠᱤᱱᱟ᱾ ᱵᱤᱫᱩ ᱪᱟᱸᱫᱟᱱ ᱧᱟᱢ ᱞᱮᱠᱷᱟᱱ ᱜᱮ ᱟᱢ ᱠᱟᱹᱯᱤ ᱵᱩᱨᱩᱢ ᱧᱟᱢᱮᱭᱟ᱾ ᱛᱮᱦᱮᱧ ᱤᱧᱟᱹᱜ ᱵᱮᱥ ᱢᱤᱫᱴᱟᱝ ᱢᱮᱱᱟᱜ ᱛᱤᱧᱟᱹ, ᱡᱟᱦᱟᱸ ᱵᱮᱥ ᱠᱷᱚᱱ ᱱᱚᱣᱟ ᱫᱟᱵᱚᱲ ᱠᱷᱚᱱᱤᱧ ᱨᱚᱲ ᱫᱟᱲᱮᱭᱟᱜ ᱠᱟᱱᱟ, ᱡᱟᱦᱟᱸ ᱵᱮᱥ ᱠᱷᱚᱱ ᱡᱟᱹᱛᱤ ᱥᱚᱛᱛᱟ ᱨᱮᱱᱟᱜ ᱠᱟᱛᱷᱟ ᱤᱧ ᱥᱮᱬᱟ ᱟᱠᱟᱫᱟ᱾ ᱤᱧ ᱢᱤᱫᱴᱟᱝ ᱫᱤᱱ ᱛᱮᱨᱫᱮ ᱧᱤᱫᱟᱹ ᱥᱩᱥᱩᱱᱤᱭᱟᱹ ᱵᱩᱨᱩ ᱨᱮᱱᱟᱜ ᱪᱚᱴ ᱨᱮ ᱢᱤᱱᱟᱹᱧᱟ᱾ ᱚᱸᱰᱮ ᱢᱤᱫᱴᱟᱝ ᱥᱟᱹᱫᱷᱩ ᱢᱮᱱᱟᱭᱟ᱾ ᱚᱸᱰᱮ ᱤᱧ ᱠᱤᱪᱷᱩ ᱚᱱᱩᱡᱟᱭᱤ ᱢᱮᱱᱟᱜ ᱠᱚᱣᱟ, ᱡᱟᱦᱟᱸᱭ ᱫᱚ ᱧᱤᱫᱟᱹ ᱛᱤᱨᱭᱳ ᱵᱟᱱᱟᱢ ᱟᱛᱮ ᱜᱩᱨᱩ ᱜᱚᱢᱠᱮᱭᱟᱜ ᱥᱮᱨᱮᱧ ᱠᱚ ᱪᱚᱨᱪᱟᱭᱟᱠᱚ᱾ ᱢᱤᱫᱴᱟᱝ ᱡᱷᱟᱱᱟ ᱛᱟᱵᱚᱞ ᱨᱮ ᱢᱤᱫᱴᱟᱝ ᱦᱟᱲᱟᱢᱮ ᱦᱮᱡ ᱮᱱᱟ, ᱡᱟᱦᱟᱸᱭᱟᱜ ᱛᱤ ᱨᱮᱫᱚ ᱢᱤᱫᱴᱟᱝ ᱚᱞ ᱪᱤᱠᱤ ᱯᱚᱛᱚᱵ ᱢᱮᱱᱟᱜᱼᱟ᱾ ᱢᱤᱫᱴᱟᱝ ᱚᱞ ᱪᱤᱠᱤ ᱯᱚᱛᱚᱵ ᱢᱮᱱᱟᱜᱼᱟ᱾ ᱟᱫᱚ ᱠᱩᱠᱞᱤ ᱨᱮ ᱞᱟᱹᱭ ᱠᱟᱱᱟᱭ, ᱟᱫᱚ ᱠᱩᱠᱞᱤ ᱦᱩᱭ ᱠᱟᱱ ᱚᱠᱚᱭ? ᱞᱟᱹᱭ ᱤᱧ ᱫᱚ ᱚᱞ ᱪᱤᱠᱤ ᱦᱟᱲᱟᱢ ᱠᱟᱹᱱᱟᱹᱧ᱾ ᱱᱚᱣᱟ ᱵᱤᱨ ᱨᱮ ᱪᱮᱫᱟᱜ? ᱟᱫᱚᱭ ᱢᱮᱱᱫᱟ, ᱵᱟᱝ, ᱱᱚᱜᱼᱚ ᱱᱟ ᱵᱤᱨ ᱵᱩᱨᱩ ᱠᱷᱚᱱ ᱜᱮ ᱢᱤᱫ ᱫᱤᱱ ᱨᱟᱹᱜᱷᱩ ᱢᱩᱨᱢᱩ ᱤᱧ ᱦᱟᱞᱟᱝ ᱤᱫᱤ ᱞᱤᱫᱤᱧᱟ᱾ ᱱᱚᱣᱟ ᱯᱩᱛᱷᱤ ᱯᱚᱛᱚᱵ ᱨᱮ ᱤᱧ ᱴᱷᱟᱶ ᱵᱟᱭ ᱤᱧ ᱛᱟᱦᱮᱸᱫ᱾ ᱟᱥᱤᱧ ᱧᱮᱞ ᱞᱮᱫᱟ, ᱱᱩᱠᱩ ᱟᱫ ᱟᱠᱟᱱ ᱡᱟᱹᱛᱤᱧ ᱥᱟᱢᱴᱟᱣ ᱨᱩᱣᱟᱹᱲ ᱠᱚᱣᱟ, ᱜᱚᱡ ᱟᱠᱟᱱ ᱡᱟᱹᱛᱤ ᱡᱤᱣᱤᱧ ᱮᱢ ᱨᱩᱣᱟᱹᱲ ᱟᱠᱚᱣᱟ᱾ ᱠᱤᱱᱛᱩ ᱛᱮᱦᱮᱧ ᱤᱧᱟᱹᱜ ᱠᱩᱠᱢᱩ ᱵᱟᱝ ᱥᱟᱹᱨᱤ ᱞᱮᱱᱛᱮ ᱛᱮᱦᱮᱧ ᱟᱵᱟᱨ ᱵᱤᱨ ᱨᱮᱜᱮᱧ ᱨᱩᱣᱟᱹᱲ ᱦᱮᱡ ᱟᱠᱟᱱᱟ᱾ ᱛᱟᱦᱞᱮ ᱚᱞ ᱪᱤᱠᱤ ᱟᱛᱮ ᱜᱩᱨᱩ ᱜᱚᱢᱠᱮᱭᱟᱜ ᱥᱚᱯᱱᱚ, ᱮᱰᱩᱠᱮᱥᱚᱱ, ᱡᱟᱹᱛ ᱵᱟᱧᱪᱟᱣ ᱨᱮᱱᱟᱜ ᱵᱮᱥ ᱫᱚ ᱠᱤᱱᱛᱩ ᱟᱫᱷᱭᱟᱛᱢᱤᱠ ᱵᱮᱥ ᱠᱟᱱᱟ᱾ ᱡᱟᱦᱟᱸᱭ ᱟᱫᱷᱭᱟᱛᱢᱤᱠᱚᱛᱟ ᱵᱟᱭ ᱪᱚᱨᱪᱟᱭᱟ, ᱛᱮᱦᱮᱧ ᱱᱚᱣᱟ 6% ᱮᱰᱩᱠᱮᱥᱚᱱ ᱨᱮᱱᱟᱜ ᱯᱚᱞᱤᱥᱤ ᱛᱤᱥ ᱦᱚᱸ ᱵᱟᱭ ᱨᱟᱠᱟᱵ ᱫᱟᱲᱮᱭᱟᱜᱼᱟ᱾ ᱛᱚ ᱛᱮᱦᱮᱧ ᱡᱟᱦᱟᱸ ᱥᱴᱨᱮᱴᱮᱡᱤ ᱛᱮᱦᱮᱧ ᱢᱮᱱᱟᱜᱼᱟ, ᱡᱮ ᱛᱮᱦᱮᱧ 100% ᱮᱰᱩᱠᱮᱥᱚᱱ ᱯᱨᱳᱵᱷᱟᱭᱤᱰ ᱦᱚᱪᱚ ᱠᱟᱛᱮ ᱛᱮᱦᱮᱧ ᱥᱟᱱᱛᱟᱲ ᱥᱟᱶᱛᱟ ᱨᱮᱱᱟᱜ ᱡᱟᱦᱟᱸ ᱫᱚᱨᱥᱚᱱ ᱢᱮᱱᱟᱜᱼᱟ, ᱫᱚᱨᱥᱚᱱ ᱢᱚᱛᱟᱵᱮᱠ ᱡᱩᱫᱤ ᱥᱤᱠᱠᱷᱟ ᱵᱟᱵᱚᱱ ᱫᱟᱲᱮᱭᱟᱜᱼᱟ, ᱟᱯᱱᱟᱨ ᱞᱮᱠᱟᱛᱮ ᱡᱟᱦᱟᱸ ᱥᱤᱠᱠᱷᱟᱛᱮ ᱥᱮᱱᱴᱤᱢᱮᱱᱴ ᱦᱤᱡᱩᱜᱼᱟ, ᱡᱟᱦᱟᱸ ᱥᱤᱠᱠᱷᱟᱛᱮ ᱜᱚᱨᱚᱵᱽ ᱠᱚ ᱟᱹᱭᱠᱟᱹᱣᱟ, ᱤᱧ ᱫᱚ ᱥᱟᱱᱛᱟᱲ ᱠᱟᱹᱱᱟᱹᱧ, ᱟᱹᱫᱤᱢ ᱡᱟᱹᱛᱤ ᱠᱟᱹᱱᱟᱹᱧ᱾ ᱤᱧ ᱢᱤᱫᱴᱟᱝ ᱜᱟᱛᱮ ᱢᱮᱱᱟᱭᱟ, ᱩᱱᱤ ᱜᱟᱛᱮ ᱫᱚ ᱤᱧᱡᱤᱱᱤᱭᱟᱨ ᱠᱟᱱᱟᱭ, ᱵᱤᱵᱷᱤᱱᱱᱚ ᱫᱤᱥᱚᱢ ᱮ ᱫᱟᱬᱟ ᱟᱹᱪᱩᱨᱟ᱾ ᱩᱱᱤ ᱛᱤᱥ ᱦᱚᱸ ᱥᱴᱮᱡ ᱨᱮ ᱵᱟᱭ ᱥᱟᱢᱟᱝᱚᱜᱼᱟ᱾ ᱩᱱᱤ ᱴᱷᱮᱱ ᱢᱤᱫ ᱰᱚᱠᱩᱢᱮᱱᱴ ᱢᱮᱱᱟᱜᱼᱟ ᱡᱮ ᱩᱱᱤ ᱜᱨᱮᱴ ᱵᱨᱤᱴᱮᱱ, ᱟᱢᱮᱨᱤᱠᱟ, ᱪᱤᱱ, ᱡᱟᱯᱟᱱ, ᱢᱚᱨᱚᱠᱠᱳ, ᱢᱚᱨᱤᱥᱟᱥ, ᱥᱩᱭᱡᱟᱨᱞᱮᱱᱰ ᱜᱚᱴᱟ ᱜᱮ ᱫᱟᱬᱟ ᱟᱠᱟᱫᱟᱭ᱾ ᱩᱱᱤ ᱞᱟᱹᱭ ᱠᱟᱣᱫᱤᱧᱟᱭ ᱡᱮ ᱯᱨᱚᱛᱤᱴᱤ ᱠᱟᱱᱴᱨᱤ ᱨᱮᱜᱮ ᱥᱟᱱᱛᱟᱲ ᱢᱮᱱᱟᱜ ᱠᱚᱣᱟ, ᱮᱵᱚᱝ ᱡᱟᱦᱟᱸ ᱛᱮᱦᱮᱧ ᱡᱟᱦᱟᱸ ᱥᱚᱛᱛᱟ ᱛᱮ ᱢᱮᱱᱟᱜ ᱵᱚᱱᱟ, ᱛᱩᱢᱫᱟᱜ ᱴᱟᱢᱟᱠ ᱛᱤᱨᱭᱳ ᱵᱟᱱᱟᱢ ᱨᱟᱦᱟ ᱨᱮᱜᱽᱲᱟ, ᱪᱮᱫ ᱞᱮᱠᱟ ᱨᱚᱲ, ᱤᱱᱠᱟᱹ ᱜᱮ ᱢᱮᱱᱟᱜᱼᱟ᱾ ᱚᱸᱰᱮ ᱪᱮᱫ ᱵᱟᱹᱱᱩᱜᱼᱟ? ᱚᱸᱰᱮ ᱚᱞᱪᱤᱠᱤ ᱢᱩᱵᱷᱢᱮᱱᱴ ᱵᱟᱹᱱᱩᱜᱼᱟ, ᱠᱤᱱᱛᱩ ᱯᱨᱚᱛᱤᱴᱤ ᱠᱟᱱᱴᱨᱤ ᱨᱮ ᱛᱮᱦᱮᱧ ᱥᱟᱱᱛᱟᱲᱟᱜ ᱚᱥᱛᱤᱛᱛᱚ ᱧᱟᱢ ᱟᱠᱟᱱᱟ᱾ ᱛᱟᱦᱞᱮ ᱛᱮᱦᱮᱧ ᱦᱩᱭᱩᱜ ᱠᱟᱱᱟ ᱠᱚ, ᱟᱨ ᱢᱤᱫᱴᱟᱝ ᱤᱧ ᱞᱟᱹᱭᱟ, ᱪᱮᱫᱟᱜ ᱤᱧ ᱞᱟᱹᱭᱫᱟ ᱡᱮ ᱥᱟᱱᱛᱟᱲᱟᱜ ᱟᱠᱚ ᱞᱮᱠᱟ ᱡᱩᱫᱤ ᱮᱰᱩᱠᱮᱥᱚᱱ ᱡᱮᱢᱚᱱ ᱡᱮᱢᱚᱱ ᱱᱚᱣᱟ ᱡᱟᱹᱛᱟᱜ ᱡᱟᱱᱟᱢ, ᱱᱚᱣᱟ ᱡᱟᱹᱛᱟᱜ ᱡᱟᱱᱟᱢ ᱡᱩᱫᱤ ᱵᱟᱝ ᱵᱟᱰᱟᱭᱚᱜᱼᱟ, ᱛᱟᱦᱞᱮ ᱥᱟᱱᱛᱟᱲᱟᱜ ᱮᱰᱩᱠᱮᱥᱚᱱ ᱚᱱᱟ ᱮᱢ ᱵᱟᱝ ᱜᱟᱱᱚᱜᱼᱟ᱾ ᱟᱫᱚ ᱛᱮᱦᱮᱧ ᱡᱟᱦᱟᱸ ᱯᱩᱛᱷᱤ ᱯᱚᱛᱚᱵ ᱨᱮ ᱢᱮᱱᱟᱜᱼᱟ, ᱡᱟᱦᱟᱸ ᱜᱚᱵᱷᱢᱮᱱᱴᱟᱜ ᱵᱮᱱᱟᱣ ᱵᱳᱭ ᱨᱮ ᱡᱟᱦᱟᱸ ᱢᱮᱱᱟᱜᱼᱟ, ᱛᱮᱦᱮᱧ ᱡᱟᱦᱟᱸ ᱵᱮᱱᱟᱣ ᱠᱟᱱᱟ, ᱛᱮᱦᱮᱧ ᱚᱱᱟ ᱫᱚ ᱮᱠᱡᱟᱠᱴ ᱥᱟᱱᱛᱟᱲᱟᱜ ᱥᱮᱱᱴᱤᱢᱮᱱᱴ ᱵᱟᱭ ᱟᱹᱜᱩ ᱫᱟᱲᱮᱭᱟᱜᱼᱟ᱾ ᱛᱮᱦᱮᱧ ᱢᱤᱫᱴᱟᱝ ᱡᱟᱦᱟᱸ ᱞᱟᱹᱭ ᱦᱩᱭᱩᱜ ᱠᱟᱱᱟ ᱡᱮ ᱵᱤᱜᱽᱜᱟᱱ, ᱛᱮᱦᱮᱧ ᱢᱤᱫᱴᱟᱝ ᱡᱚᱠᱷᱚᱱ ᱜᱮ ᱢᱤᱫᱴᱟᱝ ᱜᱤᱫᱽᱨᱟᱹᱭ ᱟᱫᱚᱜ ᱦᱟᱥᱯᱟᱛᱟᱞ ᱨᱮ, ᱛᱚᱠᱷᱚᱱ ᱯᱮᱴᱟᱨᱱᱤᱴᱤ ᱴᱮᱥᱴ ᱞᱟᱹᱜᱤᱫ ᱛᱮ ᱢᱤᱫᱴᱟᱝ ᱴᱮᱥᱴ ᱦᱩᱭᱩᱜᱼᱟ, ᱡᱤᱱ ᱴᱮᱥᱴ᱾ ᱱᱩᱭ ᱜᱤᱫᱽᱨᱟᱹ ᱫᱚᱭ ᱚᱠᱚᱭ ᱮᱸᱜᱟᱛ ᱚᱠᱚᱭ ᱟᱯᱟᱛᱤᱡ ᱠᱟᱱᱟᱭ, ᱚᱱᱟ ᱵᱟᱰᱟᱭᱚᱜᱼᱟ, ᱥᱟᱵᱚᱜᱼᱟᱭ᱾ ᱚᱱᱟ ᱡᱮᱱᱮᱴᱤᱠᱟᱞ ᱴᱮᱥᱴ ᱮ ᱞᱟᱹᱭ ᱮᱫᱟ, ᱡᱩᱫᱤ ᱯᱷᱤᱰᱵᱮᱠ, ᱡᱩᱫᱤ ᱵᱮᱠᱣᱟᱨᱰ ᱥᱮᱫ ᱪᱟᱞᱟᱣ ᱜᱟᱱᱚᱜᱼᱟ, ᱧᱮᱞᱚᱜᱼᱟ ᱡᱮ ᱯᱨᱚᱛᱛᱮᱠᱴᱤ ᱢᱟᱱᱮ ᱢᱟᱹᱱᱢᱤ ᱡᱟᱱᱟᱢ ᱟᱠᱟᱱᱟ ᱠᱚ ᱢᱤᱫᱴᱟᱝ ᱠᱩᱲᱤ ᱢᱤᱫᱴᱟᱝ ᱠᱚᱲᱟ, ᱟᱨᱚᱢ ᱯᱟᱹᱪ ᱞᱮᱱᱠᱷᱟᱱ ᱢᱤᱫᱴᱟᱝ ᱠᱩᱲᱤ ᱢᱤᱫᱴᱟᱝ ᱠᱚᱲᱟ, ᱢᱤᱫᱴᱟᱝ ᱠᱩᱲᱤ ᱢᱤᱫᱴᱟᱝ ᱠᱚᱲᱟ᱾ ᱢᱩᱪᱟᱹᱫ ᱨᱮ ᱧᱮᱞᱚᱜ ᱠᱟᱱᱟ ᱫᱷᱟᱹᱨᱛᱤ ᱨᱮᱱ ᱢᱟᱱᱣᱟ ᱡᱟᱱᱟᱢ ᱫᱚ ᱢᱤᱫᱴᱟᱝ ᱠᱚᱲᱟ ᱢᱤᱫᱴᱟᱝ ᱠᱩᱲᱤ᱾ ᱠᱷᱮᱨᱣᱟᱞ ᱠᱚᱣᱟᱜ ᱢᱟᱭᱛᱷᱚᱞᱚᱡᱤ ᱨᱮ ᱞᱟᱹᱭ ᱠᱟᱱᱟ ᱯᱤᱞᱪᱩ ᱦᱟᱲᱟᱢ ᱯᱤᱞᱪᱩ ᱵᱩᱰᱷᱤ᱾ ᱠᱷᱨᱤᱥᱴᱟᱱ ᱠᱚ ᱢᱮᱱ ᱠᱟᱱᱟ ᱟᱫᱚᱢ ᱟᱨ ᱤᱵᱷ᱾ ᱵᱤᱜᱽᱜᱟᱱᱤ ᱠᱚ ᱢᱮᱱ ᱠᱟᱱᱟ ᱦᱟᱹᱲᱩ ᱠᱷᱚᱱ᱾ ᱤᱧ ᱫᱚ ᱦᱟᱹᱲᱩ ᱵᱟᱹᱧ ᱯᱟᱹᱛᱭᱟᱹᱣᱟᱜᱼᱟ᱾ ᱤᱧ ᱦᱚᱸ ᱵᱤᱜᱽᱜᱟᱱ ᱨᱮᱱ ᱪᱷᱟᱛᱨᱚ ᱠᱟᱹᱱᱟᱹᱧ, ᱰᱟᱠᱛᱟᱨ ᱠᱟᱹᱱᱟᱹᱧ, ᱜᱤᱫᱽᱨᱟᱹᱧ ᱯᱟᱲᱦᱟᱣ ᱠᱚᱣᱟ ᱢᱮᱰᱤᱠᱮᱞ ᱠᱚᱞᱮᱡᱽ ᱨᱮ᱾ ᱤᱧ ᱵᱟᱹᱧ ᱯᱟᱹᱛᱭᱟᱹᱣᱟᱜᱼᱟ᱾ That theory is wrong theory. ᱡᱩᱫᱤ ᱦᱟᱹᱲᱩ ᱠᱷᱚᱱ ᱡᱩᱫᱤ ᱢᱟᱹᱱᱢᱤ ᱠᱚ ᱦᱩᱭᱩᱜᱼᱟ, ᱛᱟᱦᱞᱮ what is the next fate of the human being? ᱛᱟᱦᱞᱮ ᱱᱮᱠᱥᱴ ᱯᱷᱮᱴ ᱫᱚ ᱪᱮᱫ ᱠᱟᱱᱟ? ᱛᱟᱦᱞᱮ ᱱᱚᱣᱟ ᱫᱚ ᱢᱤᱫᱴᱟᱝ ᱠᱚᱥᱪᱮᱱ ᱢᱮᱱᱟᱜᱼᱟ᱾ ᱛᱟᱦᱞᱮ ᱠᱷᱟᱱ ᱧᱮᱞᱚᱜ ᱠᱟᱱᱟ ᱡᱮ ᱛᱟᱦᱞᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱛᱷᱤᱭᱳᱨᱤ ᱜᱮ ᱴᱷᱤᱠᱟ᱾ ᱛᱟᱦᱞᱮ ᱡᱩᱫᱤ ᱥᱟᱱᱛᱟᱲᱟᱜ ᱡᱟᱱᱟᱢ ᱡᱩᱫᱤ ᱵᱟᱢ ᱵᱟᱲᱟᱭᱟ, ᱥᱟᱱᱛᱟᱲᱟᱜ ᱥᱮᱱᱴᱤᱢᱮᱱᱴ ᱪᱤᱠᱟᱹᱛᱮ ᱦᱤᱡᱩᱜᱼᱟ? ᱚᱱᱟ ᱮᱰᱩᱠᱮᱥᱚᱱ ᱯᱚᱞᱤᱥᱤ, ᱚᱱᱠᱟᱱᱟᱜ ᱥᱮᱱᱴᱤᱢᱮᱱᱴ ᱞᱮᱠᱟᱱᱟᱜ ᱮᱰᱩᱠᱮᱥᱚᱱ ᱯᱚᱞᱤᱥᱤ ᱵᱟᱢ ᱵᱮᱱᱟᱣ ᱞᱮᱠᱷᱟᱱ ᱥᱟᱱᱛᱟᱲ ᱡᱟᱹᱛᱟᱜ ᱥᱚᱛᱛᱟ ᱵᱟᱢ ᱵᱟᱧᱪᱟᱣ ᱫᱟᱲᱮᱭᱟᱜᱼᱟ᱾ ᱳᱭ ᱞᱮᱠᱷᱟ ᱯᱚᱲᱟ ᱥᱮᱠᱷᱟ ᱦᱚᱵᱮ, ᱠᱤᱪᱷᱩ ᱫᱩ ᱯᱚᱭᱥᱟ ᱤᱱᱠᱟᱢ ᱦᱚᱵᱮ, ᱱᱚᱣᱟ ᱫᱚ ᱥᱟᱱᱛᱟᱲ ᱡᱟᱹᱛᱟᱜ ᱵᱮᱱᱤᱯᱷᱤᱴ ᱫᱚ ᱵᱟᱝ ᱦᱩᱭᱩᱜᱼᱟ᱾ ᱛᱚ ᱯᱨᱚᱯᱟᱨ ᱮᱰᱩᱠᱮᱥᱚᱱ ᱞᱟᱹᱜᱤᱫ ᱛᱮ ᱥᱤᱠᱠᱷᱟ ᱫᱚᱨᱚᱫᱤ ᱚᱱᱠᱟᱱ ᱦᱚᱲ ᱠᱚ ᱟᱛᱮ ᱵᱤᱵᱷᱤᱱᱱᱚ ᱥᱚᱝᱜᱚᱴᱷᱚᱱ ᱨᱮ ᱢᱤᱫᱴᱟᱝ ᱠᱚᱢᱤᱴᱤ ᱵᱮᱱᱟᱣ ᱨᱮᱱᱟᱜ ᱤᱧ ᱥᱟᱡᱮᱥᱚᱱ ᱤᱧ ᱮᱢᱟ᱾ ᱡᱟᱦᱟᱸ ᱠᱚᱢᱤᱴᱤ ᱫᱚ ᱰᱤᱯᱷᱟᱨᱮᱱᱴ ᱥᱟᱵ ᱠᱚᱢᱤᱴᱤ, ᱡᱮᱢᱚᱱ ᱥᱤᱞᱮᱵᱟᱥ ᱠᱷᱚᱱ ᱮᱦᱚᱵ ᱠᱟᱛᱮ ᱡᱟᱦᱟᱸᱭ ᱫᱚ ᱴᱮᱠᱱᱤᱠᱮᱞ ᱠᱟᱹᱢᱤ ᱞᱟᱹᱜᱤᱫ ᱛᱮ, ᱡᱟᱦᱟᱸᱭ ᱫᱚ ᱯᱚᱨᱤᱵᱷᱟᱥᱟ ᱛᱮᱭᱟᱨ ᱞᱟᱹᱜᱤᱫ ᱛᱮ, ᱴᱨᱟᱱᱥᱞᱮᱴ ᱞᱟᱹᱜᱤᱫ ᱛᱮ, ᱱᱚᱝᱠᱟᱱᱟᱜ ᱥᱟᱵ ᱠᱚᱢᱤᱴᱤ ᱠᱚ ᱛᱮᱭᱟᱨᱟᱠᱚ ᱮᱵᱚᱝ ᱱᱮᱠᱥᱴ ᱢᱤᱴᱤᱝ ᱵᱚᱱ ᱠᱚᱨᱟᱣᱟ᱾ ᱠᱟᱨᱚᱱ ᱥᱚᱢᱢᱤᱞᱤᱛᱚ ᱢᱤᱫᱴᱟᱝ ᱥᱚᱝᱜᱷᱚᱵᱚᱫᱽᱫᱷᱚ ᱞᱟᱹᱜᱤᱫ ᱛᱮ ᱱᱚᱣᱟ ᱥᱟᱡᱮᱥᱚᱱ ᱫᱚ᱾ ᱮᱵᱚᱝ ᱚᱱᱟ ᱡᱩᱫᱤ ᱥᱚᱢᱵᱷᱚᱵᱟ, ᱟᱞᱮ ᱡᱟᱦᱟᱸ ᱢᱤᱫᱴᱟᱝ ᱡᱚᱭᱮᱱᱴ ᱠᱚᱢᱤᱴᱤ ᱞᱮ ᱩᱭᱦᱟᱹᱨ ᱟᱠᱟᱫ ᱡᱮ ᱪᱮᱫ ᱞᱮᱠᱟᱛᱮ ᱛᱮᱦᱮᱧ ᱱᱚᱣᱟ ᱵᱚᱱ ᱟᱹᱜᱩ ᱫᱟᱲᱮᱭᱟᱜᱼᱟ, ᱛᱚ ᱚᱱᱟ ᱞᱟᱹᱭ ᱜᱟᱱᱚᱜᱼᱟ᱾ ᱡᱮᱢᱚᱱ ᱡᱩᱫᱤ ᱛᱮᱦᱮᱧ ᱟᱵᱚ ᱵᱚᱱ ᱩᱭᱦᱟᱹᱨᱟ ᱥᱟᱱᱛᱟᱲᱤ ᱢᱤᱰᱤᱭᱟᱢ ᱨᱮᱱᱟᱜ ᱠᱟᱛᱷᱟ, ᱛᱟᱦᱞᱮ ᱩᱭᱦᱟᱹᱨ ᱞᱟᱹᱠᱛᱤ ᱢᱮᱱᱟᱜᱼᱟ ᱥᱟᱱᱛᱟᱲᱤ ᱢᱤᱰᱤᱭᱟᱢ ᱞᱟᱹᱜᱤᱫ ᱛᱮ ᱯᱚᱨᱡᱟᱯᱛᱚ ᱯᱚᱨᱤᱢᱟᱱ ᱟᱵᱚᱨᱮᱱ ᱮᱰᱩᱠᱮᱴᱮᱰ ᱴᱤᱪᱟᱨ ᱠᱚ ᱟᱨ ᱱᱚᱝᱠᱟ ᱞᱟᱹᱠᱛᱤ ᱢᱮᱱᱟᱜᱼᱟ, ᱡᱟᱦᱟᱸ ᱫᱚ ᱱᱮᱠᱥᱴ ᱜᱟᱞᱢᱟᱨᱟᱣ ᱵᱚᱱ ᱜᱟᱞᱢᱟᱨᱟᱣᱟ᱾ ᱤᱧ ᱞᱟᱹᱭᱟ ᱡᱮ ᱡᱩᱫᱤ 2 ᱥᱮᱨᱢᱟ ᱛᱮ ᱥᱟᱱᱛᱟᱲᱤ ᱢᱤᱰᱤᱭᱟᱢ ᱨᱮᱱᱟᱜ ᱴᱳᱴᱟᱞ ᱤᱱᱥᱴᱨᱟᱠᱥᱚᱱ ᱮᱢ ᱜᱟᱱᱚᱜᱼᱟ ᱥᱮ ᱵᱚᱱ ᱛᱮᱭᱟᱨ ᱨᱟᱠᱟᱵ ᱫᱟᱲᱮᱭᱟᱜᱼᱟ, ᱛᱟᱦᱞᱮ ᱤᱧ ᱱᱚᱣᱟ ᱫᱟᱭᱤᱛᱛᱚᱧ ᱦᱟᱛᱟᱣ ᱛᱟᱵᱚᱱᱟ ᱵᱮᱠᱛᱤᱜᱚᱛᱚ, ᱡᱮ ᱛᱮᱦᱮᱧ ᱯᱨᱚᱛᱤᱴᱤ ᱥᱟᱱᱛᱟᱲ ᱟᱛᱳ ᱨᱮ ᱢᱤᱫᱴᱟᱝ ᱠᱟᱛᱮ ᱯᱨᱤ ᱯᱨᱟᱭᱢᱟᱨᱤ ᱮᱰᱩᱠᱮᱥᱚᱱ ᱥᱮᱱᱴᱟᱨ ᱛᱟᱦᱮᱱᱟ, ᱠᱤᱪᱷᱩᱜᱩᱞᱳ ᱟᱛᱳ ᱨᱮ ᱢᱤᱫᱴᱟᱝ ᱯᱨᱟᱭᱢᱟᱨᱤ ᱮᱰᱩᱠᱮᱥᱚᱱ ᱥᱮᱱᱴᱟᱨ ᱛᱟᱦᱮᱱᱟ, ᱵᱞᱚᱠ ᱣᱟᱭᱤᱡ ᱢᱤᱫᱴᱟᱝ, ᱚᱧᱪᱚᱞ ᱣᱟᱭᱤᱡ ᱢᱤᱫᱴᱟᱝ ᱦᱟᱭ ᱥᱠᱩᱞ ᱛᱟᱦᱮᱱᱟ, ᱱᱤᱝᱠᱟᱹ ᱱᱤᱝᱠᱟᱹᱛᱮ according to the need college ᱛᱟᱦᱮᱱᱟ, ᱤᱭᱩᱱᱤᱵᱷᱟᱨᱥᱤᱴᱤ ᱛᱟᱦᱮᱱᱟ, ᱱᱚᱣᱟ ᱵᱮᱱᱟᱣ ᱥᱚᱢᱵᱷᱚᱵᱟ᱾ ᱛᱮᱦᱮᱧᱟᱜ ᱟᱨ ᱢᱤᱫᱴᱟᱝ ᱤᱢᱯᱚᱨᱴᱮᱱᱴ ᱥᱟᱡᱮᱥᱚᱱ, ᱛᱮᱦᱮᱧ ᱟᱹᱰᱤ ᱠᱤᱪᱷᱩ ᱥᱚᱢᱚᱥᱥᱟ ᱢᱮᱱᱟᱜᱼᱟ, ᱥᱟᱱᱟᱢ ᱥᱚᱢᱚᱥᱥᱟ ᱢᱤᱫ ᱫᱤᱱ ᱛᱮᱫᱚ ᱵᱟᱝ ᱥᱚᱢᱵᱷᱚᱵᱟ᱾ 2014 ᱨᱮᱱᱟᱜ ᱞᱳᱠᱥᱚᱵᱷᱟ ᱴᱟᱨᱜᱮᱴ ᱠᱟᱛᱮ ᱟᱵᱚ ᱢᱤᱫᱴᱟᱝ ᱳᱭᱮᱥᱴ ᱵᱮᱝᱜᱚᱞ ᱜᱚᱵᱷᱚᱨᱱᱢᱮᱱᱴ ᱴᱷᱮᱱ ᱟᱹᱫᱟᱹᱭ ᱫᱟᱹᱵᱤ ᱥᱟᱢᱟᱝ ᱨᱮᱱᱟᱜ ᱥᱤᱠᱠᱷᱟ ᱢᱚᱱᱛᱨᱤ ᱥᱟᱞᱟᱜ ᱢᱤᱴ ᱨᱮᱱᱟᱜ, ᱞᱟᱹᱠᱛᱤᱜ ᱠᱷᱟᱱ ᱫᱷᱚᱨᱱᱟ ᱨᱮᱱᱟᱜ, ᱰᱮᱯᱩᱴᱮᱥᱚᱱ ᱨᱮᱱᱟᱜ ᱪᱤᱱᱛᱟᱹ ᱵᱚᱱ ᱫᱚᱦᱚᱭ ᱢᱟ ᱟᱨ ᱵᱚᱱ ᱥᱟᱢᱟᱝ ᱢᱟ ᱡᱮ ᱥᱟᱱᱛᱟᱲᱤ ᱮᱰᱩᱠᱮᱥᱚᱱ ᱵᱳᱨᱰ ᱫᱚᱨᱠᱟᱨᱟ᱾ ᱥᱟᱱᱛᱟᱲᱤ ᱮᱰᱩᱠᱮᱥᱚᱱ ᱵᱳᱨᱰ ᱛᱟᱦᱮᱸ ᱞᱮᱱᱠᱷᱟᱱ ᱟᱯᱟᱛᱚᱛᱚ ᱛᱮᱦᱮᱧ ᱡᱟᱦᱟᱸ ᱥᱚᱢᱚᱥᱥᱟ ᱟᱵᱚ ᱴᱷᱮᱱ ᱦᱤᱡᱩᱜ ᱠᱟᱱᱟ, ᱱᱚᱣᱟ ᱠᱚᱫᱚ ᱥᱚᱞᱦᱮ ᱜᱟᱱᱚᱜᱼᱟ᱾ ᱮᱵᱚᱝ ᱛᱮᱦᱮᱧ ᱮᱢᱯᱞᱚᱭᱢᱮᱱᱴ ᱡᱮᱱᱟᱨᱮᱴ ᱞᱟᱹᱜᱤᱫ ᱛᱮ ᱠᱳᱰ, ᱛᱮᱦᱮᱧ ᱪᱟᱹᱠᱨᱤ ᱨᱮ ᱠᱳᱰ ᱦᱤᱡᱩᱜ ᱢᱟ᱾ ᱴᱮᱠᱱᱤᱠᱮᱞ ᱞᱤᱜᱟᱞ ᱮᱥᱯᱮᱠᱴ ᱫᱚ ᱤᱧᱤᱡ ᱱᱮᱠᱥᱴ ᱵᱚᱠᱛᱟ ᱢᱚᱝᱜᱚᱞ ᱥᱚᱨᱮᱱ ᱞᱟᱹᱭ ᱟᱲᱟᱜ ᱟᱭ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱢᱮᱱ ᱠᱟᱛᱮ ᱤᱧᱟᱹᱜ ᱵᱚᱠᱛᱚᱵᱚᱧ ᱢᱩᱪᱟᱹᱫ ᱠᱮᱫ ᱛᱤᱧᱟᱹ᱾ ᱟᱹᱰᱤ ᱥᱟᱨᱦᱟᱣ᱾ ᱯᱨᱤ ᱯᱨᱟᱭᱢᱟᱨᱤ ᱠᱟᱛᱷᱟ ᱦᱚᱸᱭ ᱞᱟᱹᱭᱟᱫ ᱵᱚᱱᱟ ᱟᱨ ᱟᱭᱢᱟ ᱮᱰᱵᱷᱟᱭᱤᱥ ᱦᱚᱸᱭ ᱮᱢ ᱠᱟᱫᱟ᱾ ᱥᱟᱹᱨᱤ ᱠᱟᱛᱷᱟ ᱞᱟᱹᱭ ᱞᱮᱠᱷᱟᱱ ᱫᱚ ᱛᱮᱦᱮᱧ ᱨᱮᱱ ᱚᱨᱜᱟᱱᱟᱭᱡᱟᱨ ᱥᱮ ᱥᱟᱹᱨᱤ ᱠᱟᱛᱷᱟ ᱫᱚ ᱡᱮ ᱩᱱᱤᱭᱟᱜ ᱩᱫᱽᱜᱟᱹᱣ ᱥᱮ ᱜᱚᱲᱚ ᱪᱷᱟᱰᱟ ᱛᱮᱦᱮᱧᱟᱜ ᱥᱮᱢᱤᱱᱟᱨ ᱦᱚᱭᱛᱳ ᱵᱟᱝ ᱦᱩᱭ ᱠᱚᱜᱼᱟ᱾ ᱟᱭᱢᱟ ᱥᱟᱨᱦᱟᱣ᱾ ᱟᱨ ᱱᱤᱛ ᱫᱚ ᱥᱚᱯᱚᱱ ᱵᱟᱹᱵᱩ ᱟᱨ ᱠᱤᱪᱷᱩ ᱯᱚᱭᱮᱱᱴ ᱮ ᱞᱟᱹᱭ ᱟᱵᱚᱱᱟ, ᱮᱱᱟᱝ ᱡᱟᱦᱟᱸ ᱥᱮᱥᱚᱱ ᱨᱮ ᱡᱟᱦᱟᱸ ᱠᱚᱫᱚ ᱮᱛᱚᱢ ᱠᱟᱱᱟ, ᱟᱨ ᱵᱟᱨᱭᱟ ᱯᱮᱭᱟ ᱯᱚᱭᱮᱱᱴ ᱮ ᱞᱟᱹᱭ ᱟᱵᱚᱱᱟ᱾ ᱚᱱᱟ ᱠᱟᱛᱮ ᱦᱟᱸᱜ ᱢᱟᱱᱚᱛᱟᱱ ᱢᱚᱝᱜᱚᱞ ᱥᱚᱨᱮᱱ᱾ ᱥᱚᱯᱚᱱ ᱵᱟᱹᱵᱩ᱾